ᱦᱮᱸ, ᱡᱚᱦᱟᱨ ᱜᱮ ᱢᱟ᱾ ᱦᱮᱸ, ᱮᱱᱟᱝ ᱠᱟᱹᱴᱤᱡ ᱵᱮᱥᱛᱚ ᱨᱮᱞᱤᱧ ᱛᱟᱦᱮᱸ ᱞᱮᱱᱟ, ᱱᱤᱛᱚᱜ ᱞᱤᱧ ᱨᱚᱯᱚᱲ ᱠᱟᱱᱟ ᱱᱟᱜ, ᱦᱮᱸ? ᱦᱮᱸ ᱛᱚ ᱢᱟ᱾ ᱟᱪᱪᱷᱟ ᱫᱟᱫᱟ, ᱢᱟᱥᱮ ᱞᱟᱹᱭ ᱵᱤᱱ ᱛᱚᱵᱮ ᱱᱟᱦᱟᱜ, ᱟᱹᱵᱤᱱ ᱚᱱᱟ ᱯᱩᱨᱟᱹ ᱵᱮᱣᱨᱟ ᱛᱮ ᱡᱟᱦᱟᱸ ᱞᱮᱠᱟ ᱟᱹᱞᱤᱧ ᱞᱤᱧ ᱧᱮᱞ ᱠᱮᱫ 6000 ᱴᱟᱠᱟ ᱚᱱᱟ ᱨᱮ ᱢᱮᱱᱟᱜ ᱛᱟᱵᱚᱱᱟ᱾ ᱦᱮᱸ᱾ ᱮᱱᱠᱷᱟᱱ 6000 ᱛᱮᱜᱮ ᱱᱟᱦᱟᱜ ᱵᱚᱱ ᱥᱮᱱ ᱦᱤᱡᱩᱜᱼᱟ ᱫᱤᱞᱞᱤ, ᱦᱮᱸ ᱥᱮ? ᱦᱮᱸ᱾ ᱟᱨ ᱮᱱᱠᱷᱟᱱ ᱟᱹᱵᱤᱱ ᱫᱚ ᱱᱟᱦᱟᱜ ᱫᱚ ᱚᱠᱟ ᱴᱷᱮᱱ ᱠᱷᱚᱱ ᱱᱟᱦᱟᱜ ᱵᱤᱱ ᱨᱚᱲᱮᱫᱼᱟ, ᱢᱟᱱᱮ ᱵᱟᱝᱜᱟᱞ? ᱵᱮᱝᱜᱚᱞ ᱠᱷᱚᱡ᱾ ᱱᱚᱰᱮ ᱵᱟᱝᱜᱟᱞ ᱠᱷᱚᱡ? ᱦᱮᱸ, ᱵᱮᱝᱜᱚᱞ ᱱᱚᱰᱮ ᱚᱱᱟ ᱤᱭᱟᱹ ᱴᱟᱴᱟ ᱠᱷᱚᱡ ᱫᱚ ᱟᱞᱮ ᱫᱚ ᱱᱚᱰᱮ ᱫᱚ 50 ᱠᱤᱞᱳᱢᱤᱴᱟᱨ᱾ ᱴᱟᱴᱟ ᱠᱷᱚᱱ 50 ᱠᱤᱞᱳᱢᱤᱴᱟᱨ? ᱦᱮᱸ᱾ ᱚ ᱦᱚᱸ, ᱦᱳᱭ, ᱮᱱᱠᱷᱟᱱ ᱚᱱᱟ ᱯᱩᱨᱟᱹ ᱤᱭᱟᱹᱛᱮ ᱡᱟᱦᱟᱸ ᱞᱮᱠᱟ ᱵᱟᱥ ᱥᱴᱮᱱᱰ ᱠᱚ ᱡᱟᱦᱟᱸ ᱨᱮ ᱟᱞᱮ ᱪᱟᱞᱟᱜ ᱟᱞᱮ ᱟᱯᱮ ᱞᱟᱹᱜᱤᱫ, ᱚᱸᱰᱮ ᱠᱷᱚᱱ ᱱᱟᱦᱟᱜ, ᱮᱱᱠᱷᱟᱱ ᱚᱱᱟ ᱠᱚᱞᱤᱧ ᱧᱮᱞᱟ ᱡᱮ ᱟᱹᱞᱤᱧ ᱢᱟ ᱱᱚᱰᱮ ᱡᱷᱟᱲᱠᱷᱚᱸᱰ ᱥᱟᱹᱨᱟᱹᱭᱠᱮᱞᱟ ᱠᱷᱚᱨᱥᱚᱶᱟ ᱠᱷᱚᱱ ᱢᱮᱱᱟᱜ ᱞᱤᱧᱟ ᱥᱮ᱾ ᱦᱮᱸ, ᱟᱫᱚ ᱚᱸᱰᱮ ᱨᱮᱱ ᱟᱹᱰᱤ ᱜᱟᱱ ᱯᱮᱥᱮᱱᱴ ᱱᱚᱰᱮ ᱠᱚ ᱦᱤᱡᱩᱜᱼᱟ, ᱚᱱᱟ ᱠᱷᱚᱨᱥᱚᱱᱟ ᱠᱚᱨᱮᱱ, ᱥᱟᱹᱨᱟᱹᱭᱠᱮᱞᱟ ᱠᱚᱨᱮᱱ᱾ ᱦᱮᱸ᱾ ᱥᱟᱹᱨᱟᱹᱭᱠᱮᱞᱟ ᱠᱚᱨᱮ ᱠᱷᱚᱱ ᱠᱚ ᱪᱟᱞᱟᱜᱼᱟ ᱱᱟᱦᱟᱜ? ᱦᱮᱸ, ᱟᱹᱞᱤᱧ ᱱᱚᱰᱮ ᱫᱚᱠᱚ ᱦᱤᱡᱩᱜ ᱠᱟᱱᱟ ᱛᱚ ᱠᱚᱱᱴᱤᱱᱤᱭᱩ᱾ ᱩᱱᱠᱩ ᱠᱚᱣᱟᱜ ᱱᱤᱛᱚᱜ ᱫᱚ ᱧᱩᱛᱩᱢ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱟᱞᱮ ᱤᱭᱟᱹ ᱚᱱᱟ ᱥᱟᱨᱵᱷᱮ ᱵᱩᱠ ᱨᱮ ᱢᱮᱱᱟᱜ ᱛᱟᱠᱚᱣᱟ ᱡᱚᱛᱚ᱾ ᱦᱮᱸ᱾ ᱪᱚᱞᱚ ᱴᱷᱤᱠ ᱜᱮᱭᱟ, ᱱᱟᱯᱟᱭ ᱠᱟᱛᱷᱟ᱾ ᱮᱱᱠᱷᱟᱱ ᱱᱤᱭᱟᱹ ᱵᱟᱨ ᱫᱚ ᱟᱵᱚ ᱫᱚ ᱪᱟᱞᱟᱜ ᱠᱷᱟᱱ ᱱᱟᱦᱟᱜ ᱢᱟ ᱫᱮᱭᱟ, ᱮᱱᱠᱷᱟᱱ ᱚᱠᱟ ᱦᱤᱞᱳᱜ ᱱᱟᱦᱟᱜ ᱵᱚᱱ ᱪᱟᱞᱟᱜᱼᱟ? ᱱᱚᱰᱮ ᱫᱚ 25 ᱛᱟᱹᱨᱤᱠᱷ ᱟᱹᱭᱩᱵ ᱵᱮᱲᱟ 4ᱴᱟ 5ᱴᱟ ᱥᱮᱫ ᱵᱚᱱ ᱚᱰᱚᱠᱚᱜᱼᱟ᱾ ᱦᱮᱸ᱾ ᱟᱪᱪᱷᱟ᱾ ᱦᱮᱸ, ᱟᱫᱚ ᱱᱚᱜᱼᱚᱭ ᱡᱮ 6000 ᱴᱟᱠᱟ ᱦᱤᱡᱩᱜ ᱦᱟᱛᱟᱣ ᱦᱩᱭᱩᱜ ᱠᱟᱱᱟ, ᱱᱚᱣᱟ ᱫᱚ ᱱᱚᱝᱠᱟ, ᱢᱟᱱᱮ ᱜᱟᱹᱰᱤ ᱵᱷᱟᱲᱟ ᱡᱟ ᱱᱚᱰᱮ ᱦᱟᱸᱜ 2 ᱞᱟᱠᱷ ᱴᱟᱠᱟ ᱛᱮ ᱜᱟᱹᱰᱤ ᱞᱮ ᱤᱭᱟᱹ ᱠᱟᱫᱟ, ᱢᱟᱱᱮ ᱴᱩᱨᱤᱥᱴ ᱜᱟᱹᱰᱤ, ᱢᱟᱱᱮ ᱚᱱᱟ ᱠᱟᱹᱴᱤᱡ 40 ᱞᱮ ᱤᱭᱟᱹᱭᱮᱫ ᱛᱟᱦᱮᱱᱟ᱾ ᱟᱫᱚ ᱠᱤᱪᱷᱩ ᱦᱚᱲ ᱠᱚ ᱵᱟᱹᱲᱛᱤᱜ ᱠᱟᱱ ᱠᱷᱟᱱ ᱫᱚ ᱛᱟᱦᱚᱞᱮ ᱟᱞᱮ ᱦᱚᱸ ᱛᱩᱢᱫᱟᱹᱜ ᱴᱟᱢᱟᱠ, ᱟᱞᱮ ᱢᱟ ᱨᱟᱱ ᱠᱚ ᱵᱳᱭ ᱠᱚ ᱟᱹᱰᱤ ᱠᱤᱪᱷᱩ ᱞᱮ ᱥᱚᱸᱜᱮᱭᱟ ᱥᱮ, ᱥᱟᱨᱡᱚᱢ ᱫᱟᱨᱮ ᱠᱚ᱾ ᱦᱮᱸ, ᱟᱫᱚ ᱴᱨᱮᱱ ᱠᱚᱛᱮ ᱪᱟᱞᱟᱣ ᱞᱮᱱᱠᱷᱟᱱ ᱛᱩᱢᱫᱟᱹᱜ ᱴᱟᱢᱟᱠ ᱠᱚ ᱦᱟᱸᱰᱮ ᱱᱟᱰᱮ ᱟᱬᱜᱚ, ᱟᱨ ᱥᱟᱸᱜᱮ ᱦᱚᱲ, ᱮᱭ ᱱᱚᱜᱼᱚ ᱱᱟ ᱥᱟᱨᱡᱚᱢ ᱫᱟᱨᱮ ᱠᱚ, ᱱᱚᱣᱟ ᱠᱚ ᱵᱟᱢ ᱥᱚᱸᱜᱮ ᱫᱟᱲᱮᱭᱟᱜᱼᱟ᱾ ᱦᱮᱸ᱾ ᱟᱫᱚ ᱟᱞᱮ ᱫᱚᱞᱮ ᱢᱮᱱ ᱠᱟᱜ, ᱟᱞᱮ ᱫᱚ ᱟᱞᱮ ᱚᱱᱟ ᱥᱟᱹᱨᱤ ᱫᱷᱚᱨᱚᱢ ᱠᱩᱢᱤᱨᱟᱹᱭ ᱜᱩᱨᱩ ᱴᱷᱟᱹᱠᱩᱨ ᱥᱮᱵᱟᱥᱨᱚᱢ ᱠᱚᱢᱤᱴᱤ ᱠᱷᱚᱡ ᱫᱚ ᱟᱞᱮ ᱫᱚ ᱠᱚᱢᱤᱴᱤ ᱨᱮ 18-20 ᱡᱚᱱ ᱢᱮᱱᱟᱜ ᱞᱮᱭᱟ᱾ ᱟᱞᱮ ᱫᱚ ᱱᱚᱣᱟ ᱠᱷᱚᱡ ᱜᱮ ᱟᱞᱮ ᱫᱚ ᱟᱞᱮ ᱞᱮᱠᱟ ᱠᱟᱛᱮ ᱡᱩᱫᱤ ᱚᱠᱚᱭ ᱦᱚᱸ ᱵᱟᱠᱚ ᱪᱟᱞᱟᱜᱼᱟ, ᱟᱞᱮ ᱫᱚᱞᱮ ᱵᱟᱜᱟᱜ ᱠᱟᱱ ᱜᱮᱭᱟ, ᱠᱟᱨᱚᱱ ᱟᱞᱮᱭᱟᱜ ᱫᱚ ᱥᱴᱚᱠ ᱨᱮ ᱢᱮᱱᱟᱜᱼᱟ ᱚᱱᱟ ᱨᱟᱱ ᱟᱹᱠᱷᱨᱤᱧ ᱯᱚᱭᱥᱟ ᱠᱚ, ᱦᱮᱸ ᱥᱮ᱾ ᱟᱫᱚ ᱥᱟᱶᱛᱮ ᱡᱩᱫᱤ ᱠᱚ ᱪᱟᱞᱟᱜᱼᱟ, ᱛᱟᱦᱚᱞᱮ ᱠᱷᱟᱱ ᱚᱱᱟ ᱢᱟ ᱞᱟᱜᱟᱣ ᱠᱚᱜᱮᱭᱟ, ᱠᱤᱱᱛᱩ ᱱᱚᱣᱟ ᱫᱚ ᱨᱤᱞᱮᱠᱥ ᱵᱚᱱ ᱪᱟᱞᱟᱜᱼᱟ᱾ ᱮᱵᱚᱝ ᱟᱞᱮ ᱱᱚᱰᱮ ᱠᱷᱚᱱ ᱜᱮ ᱠᱮᱴᱟᱨᱤᱝ ᱞᱮ ᱤᱫᱤ ᱛᱟᱨᱟᱭᱮᱫᱟ᱾ ᱦᱮᱸ, ᱦᱮᱸ, ᱠᱮᱴᱟᱨᱤᱝ ᱚᱸᱰᱮ ᱡᱟᱦᱟᱸᱴᱟᱜ ᱢᱚᱱᱮ ᱠᱟᱜ ᱢᱮ, ᱱᱚᱰᱮ ᱡᱟᱦᱟᱸ ᱛᱤᱱᱟᱹᱜ ᱠᱚ ᱪᱟᱞᱟᱜᱼᱟ ᱱᱚᱰᱮ ᱠᱷᱚᱱ, ᱟᱫᱚ ᱱᱚᱰᱮ ᱟᱹᱭᱩᱵ ᱵᱮᱲᱟ ᱨᱮᱱᱟᱜ ᱢᱤᱫ ᱫᱷᱟᱣ ᱡᱚᱢ ᱦᱩᱭᱱᱟ, ᱥᱮ ᱢᱩᱲᱤ ᱠᱚ ᱛᱟᱦᱮᱱᱟ, ᱯᱟᱛᱲᱟ ᱠᱚ ᱛᱟᱦᱮᱱᱟ, ᱧᱤᱫᱟᱹ ᱵᱮᱲᱟ ᱨᱮᱱᱟᱜ ᱢᱤᱫᱴᱮᱱ ᱱᱟᱥᱛᱟ ᱦᱩᱭᱱᱟ᱾ ᱥᱮᱛᱟᱜ ᱵᱮᱲᱟ ᱡᱟᱦᱟᱸ 26 ᱛᱟᱹᱨᱤᱠᱷ ᱨᱮ, ᱥᱮᱛᱟᱜ ᱨᱮ ᱡᱟᱦᱟᱸ ᱴᱷᱮᱡ ᱜᱮᱛᱚ ᱵᱚᱱ ᱛᱤᱸᱜᱩᱱ ᱜᱮᱭᱟ ᱥᱮ, ᱦᱮᱸ? ᱦᱮᱸ? ᱦᱮᱸ, ᱛᱟᱦᱚᱞᱮ ᱛᱤᱸᱜᱩ ᱚᱸᱰᱮ ᱢᱟᱱᱮ ᱵᱟᱸᱫᱷ ᱜᱷᱟᱴ ᱦᱩᱭᱱᱟ, ᱚᱸᱰᱮ ᱪᱟ ᱱᱟᱥᱛᱟ ᱦᱚᱸ ᱤᱥᱤᱱ ᱮᱱᱟ ᱟᱨ ᱫᱟᱠᱟ ᱦᱚᱸ ᱤᱥᱤᱱ ᱮᱱᱟ, ᱡᱚᱢ ᱦᱩᱭᱱᱟ, ᱛᱟᱨᱯᱚᱨᱮ ᱟᱨᱚᱢ ᱫᱮᱡ ᱮᱱᱟ᱾ ᱦᱮᱸ, ᱱᱚᱝᱠᱟ 26 ᱛᱟᱹᱨᱤᱠᱷ, ᱛᱟᱨᱯᱚᱨᱮ ᱧᱤᱫᱟᱹ, ᱧᱤᱫᱟᱹ ᱞᱟᱹᱜᱤᱫ ᱟᱨᱚ ᱢᱤᱫ ᱫᱷᱟᱣ ᱱᱟᱥᱛᱟ ᱦᱩᱭᱱᱟ, ᱟᱨ 27 ᱛᱟᱹᱨᱤᱠᱷ ᱥᱮᱛᱟᱜ ᱨᱮ ᱚᱱᱠᱟ ᱜᱮᱵᱚᱱ ᱟᱬᱜᱚᱭᱮᱱᱟ, 27 ᱛᱟᱹᱨᱤᱠᱷ ᱚᱸᱰᱮ ᱵᱚᱱ ᱥᱮᱱ ᱛᱟᱦᱮᱸᱭᱮᱱᱟ᱾ 28 ᱛᱟᱹᱨᱤᱠᱷ ᱥᱮᱛᱟᱜ ᱠᱷᱚᱱ ᱜᱮ ᱟᱫᱚ ᱦᱚᱞᱴ ᱮᱠᱫᱚᱢ ᱚᱱᱟ ᱡᱚᱱᱛᱚᱨ ᱢᱚᱱᱛᱚᱨ ᱜᱮ, ᱚᱸᱰᱮ ᱤᱫᱤ ᱦᱚᱴᱚ ᱠᱟᱵᱚᱱᱟᱭ ᱜᱟᱹᱰᱤ ᱛᱮ᱾ ᱟᱨ ᱟᱡ ᱯᱟᱨᱠᱤᱝ ᱨᱮ ᱞᱟᱜᱟᱣᱟ, ᱚᱸᱰᱮ ᱜᱮ ᱤᱥᱤᱱ ᱵᱟᱥᱟᱝᱚᱜᱼᱟ ᱟᱵᱚᱣᱟᱜ ᱡᱟ ᱫᱷᱚᱨᱢᱚ ᱥᱚᱵᱷᱟ᱾ ᱮᱵᱚᱝ ᱱᱚᱜᱼᱚᱭ ᱡᱮ ᱟᱞᱮᱭᱟᱜ ᱱᱚᱣᱟ ᱥᱮ ᱵᱟᱱᱫᱟᱱ ᱥᱟᱹᱨᱤᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢᱟᱜ ᱱᱮᱛᱨᱤᱛᱛᱚ ᱛᱮ ᱡᱟᱦᱟᱸ ᱞᱮ ᱥᱟᱡᱟᱣ ᱤᱫᱤᱭᱮᱫᱟ, ᱡᱮ ᱱᱚᱣᱟ ᱫᱚ ᱵᱤᱥᱥᱚ ᱨᱮ ᱧᱮᱞᱚᱜ ᱞᱮᱠᱟᱱᱟᱜ᱾ ᱦᱮᱸ, ᱡᱟᱦᱟᱸ ᱠᱚ ᱱᱚᱜᱼᱚᱭ ᱡᱮ 40 ᱵᱚᱪᱷᱚᱨᱤᱧ ᱨᱤᱥᱟᱨᱪ ᱟᱠᱟᱫ ᱛᱟᱵᱚᱱᱟ, ᱦᱮᱸ ᱥᱮ? ᱟᱫᱚ ᱥᱩᱫᱷᱩ ᱤᱭᱩᱴᱤᱭᱩᱵᱽ ᱨᱮᱯᱮ ᱧᱮᱞ ᱟᱠᱟᱫᱤᱧᱟ, ᱟᱫᱚ ᱨᱤᱥᱟᱨᱪᱟᱜ ᱛᱚ ᱵᱟᱥᱛᱚᱵ ᱢᱮᱱᱟᱜᱼᱟ, ᱵᱤᱜᱽᱜᱟᱱ ᱵᱷᱤᱛᱛᱤᱠ, ᱵᱤᱜᱽᱜᱟᱱ ᱢᱟᱱᱮ ᱛᱚ ᱵᱟᱥᱛᱚᱵᱮ ᱩᱫᱩᱜ ᱟᱢᱟ, ᱦᱮᱸ? ᱦᱳᱭ, ᱦᱳᱭ᱾ ᱛᱟᱦᱞᱮ ᱥᱟᱹᱨᱤ ᱫᱚ, ᱥᱟᱹᱨᱤ ᱨᱮᱫᱚ ᱦᱮᱸ ᱪᱚᱝ ᱵᱟᱝ ᱪᱚᱝ ᱵᱟᱹᱱᱩᱜᱼᱟ ᱟᱨ ᱮᱲᱮ ᱦᱚᱸ ᱵᱟᱹᱱᱩᱜᱼᱟ, ᱥᱟᱹᱨᱤ ᱛᱮᱫ ᱜᱮ ᱢᱮᱱᱟᱜᱼᱟ᱾ ᱛᱟᱦᱞᱮ ᱪᱮᱫ ᱪᱮᱫ ᱠᱚᱛᱮ ᱥᱟᱱᱛᱟᱲ ᱵᱚᱱ ᱥᱟᱹᱨᱤ ᱫᱷᱚᱨᱚᱢᱚᱜ ᱠᱟᱱᱟ, ᱚᱱᱟ ᱛᱚ ᱚᱸᱰᱮ ᱯᱨᱚᱢᱟᱱ ᱦᱚᱴᱚ ᱠᱟᱜ ᱦᱩᱭᱩᱜᱼᱟ, ᱦᱮᱸ? ᱮᱠᱫᱚᱢ, ᱦᱮᱸ᱾ ᱦᱮᱸ, ᱵᱟᱠᱷᱟᱱ ᱟᱫᱚ ᱪᱤᱠᱟᱹ ᱛᱮᱢ ᱫᱟᱹᱵᱤᱭᱟ? ᱫᱟᱹᱵᱤ ᱦᱚᱸ ᱛᱚ ᱦᱩᱭᱩᱜᱼᱟ᱾ ᱦᱮᱸ, ᱟᱫᱚ ᱛᱟᱦᱞᱮ ᱠᱷᱟᱱ ᱟᱞᱮ ᱱᱚᱛᱮ ᱯᱚᱲᱟᱰᱤ ᱦᱟᱴ ᱢᱮᱱᱟᱜᱼᱟ, ᱢᱮᱨᱚᱢ ᱵᱚᱫᱟ ᱠᱚ ᱛᱤᱭᱳᱜ ᱤᱫᱤ ᱠᱚᱣᱟ ᱢᱤᱫᱴᱟᱝ ᱠᱟᱛᱮᱫ᱾ ᱦᱮᱸ, ᱟᱫᱚ ᱟᱢ ᱫᱚ ᱡᱮ ᱢᱮᱨᱚᱢ ᱵᱚᱫᱟ ᱛᱤᱭᱳᱜ ᱦᱚᱪᱚ ᱞᱮᱠᱟ ᱜᱮ ᱫᱤᱞᱞᱤᱢ ᱵᱟᱜᱟᱣᱱᱟ, ᱢᱤᱫᱴᱤᱡ ᱜᱚᱵᱮᱥᱚᱠ ᱦᱚᱲ, ᱦᱮᱸ? ᱦᱮᱸ᱾ ᱟᱫᱚ ᱟᱢ ᱛᱤᱭᱳᱜ ᱤᱧ ᱴᱨᱮᱱ ᱛᱮ, ᱤᱧ ᱦᱚᱭᱛᱳ 5-6 ᱦᱟᱡᱟᱨ ᱴᱟᱠᱟ ᱛᱮ ᱴᱨᱮᱱ ᱠᱚᱛᱮ ᱵᱚᱨᱚᱝ ᱟᱨᱚ ᱯᱚᱭᱥᱟ ᱵᱟᱧᱪᱟᱣ ᱧᱚᱜᱚᱜ ᱛᱤᱧᱟ᱾ ᱟᱫᱚ ᱩᱱᱤ ᱯᱚᱭᱥᱟ ᱡᱩᱫᱤᱧ ᱵᱟᱧᱪᱟᱣᱟ, ᱛᱟᱦᱞᱮ ᱱᱩᱱᱟᱹᱜ ᱛᱚᱛᱛᱷᱚ ᱛᱚᱛᱛᱷᱚᱧ ᱤᱫᱤ ᱫᱟᱲᱮᱭᱟᱜᱼᱟ? ᱦᱮᱸ? ᱵᱟᱭ ᱪᱟᱞᱟᱜᱼᱟ ᱚᱱᱟ ᱠᱚᱫᱚ᱾ ᱦᱮᱸ? ᱟᱫᱚ ᱚᱱᱟᱛᱮ ᱚᱠᱚᱭ ᱠᱚᱲᱟ ᱠᱚ ᱪᱟᱞᱟᱜ ᱟᱨ ᱵᱟᱠᱚ ᱪᱟᱞᱟᱜ, ᱵᱤᱥᱥᱚ ᱥᱟᱹᱨᱤ ᱫᱷᱚᱨᱚᱢ ᱯᱨᱚᱪᱟᱨ ᱟᱨ ᱴᱤᱠᱟᱹᱨᱟᱢ ᱦᱮᱢᱵᱨᱚᱢ ᱫᱚ ᱩᱱᱤ ᱵᱟᱯ ᱮᱠ ᱟᱨ ᱵᱟᱯ ᱮᱠ᱾ ᱩᱱᱤ ᱢᱤᱫᱴᱮᱡ ᱠᱟᱛᱷᱟᱭ ᱨᱚᱲ ᱠᱟᱜ ᱥᱮ ᱩᱱᱤ ᱠᱟᱹᱢᱤᱭᱟ᱾ ᱦᱮᱸ᱾ ᱡᱩᱫᱤ ᱚᱠᱚᱭ ᱦᱚᱸ ᱵᱟᱠᱚ ᱪᱟᱞᱟᱜᱼᱟ ᱥᱮ, ᱟᱞᱮ ᱡᱩᱫᱤ ᱢᱚᱱᱮ ᱠᱚᱣᱟ 20 ᱡᱚᱱ ᱜᱮᱞᱮ ᱪᱟᱞᱟᱜᱼᱟ, 60 ᱡᱚᱱ ᱠᱮᱯᱟᱥᱤᱴᱤ ᱥᱤᱴ, ᱟᱞᱮ ᱛᱚ ᱟᱨᱟᱢ ᱥᱮ ᱜᱤᱛᱤᱡ ᱠᱟᱛᱮ ᱞᱮ ᱵᱟᱜᱟᱜᱼᱟ᱾ ᱦᱮᱸ? ᱢᱟᱲᱟᱝ ᱢᱤᱫ ᱫᱷᱟᱣ ᱤᱧ ᱧᱮᱞ ᱞᱮᱫᱟ, ᱫᱤᱞᱞᱤ ᱨᱮ ᱪᱟᱞᱟᱣ ᱞᱮᱱᱟ ᱠᱚ ᱟᱵᱚ, ᱮᱱᱠᱷᱟᱱ ᱤᱧ ᱦᱚᱸ ᱫᱤᱞᱞᱤ ᱢᱤᱫ ᱫᱷᱟᱣ ᱵᱟᱹᱧ ᱪᱟᱞᱟᱣ ᱟᱠᱟᱱᱟ᱾ ᱟᱨ ᱩᱯᱚᱨ ᱥᱮ ᱮᱱᱠᱷᱟᱱ ᱩᱱᱨᱮ ᱟᱥᱟ ᱢᱟ ᱛᱟᱦᱮᱱ ᱜᱮᱭᱟ, ᱮᱱᱠᱷᱟᱱ ᱫᱤᱞᱞᱤ ᱨᱮ ᱟᱵᱚᱭᱤᱡ ᱠᱚᱲᱟ ᱠᱚ ᱯᱨᱚᱴᱮᱥᱴ ᱞᱮᱫᱼᱟ ᱡᱟᱦᱟᱸ ᱫᱚ᱾ ᱦᱮᱸ, ᱦᱮᱸ᱾ ᱮᱱᱠᱷᱟᱱ ᱩᱱ ᱦᱚᱸ ᱱᱚᱣᱟ ᱜᱮ ᱛᱟᱦᱮᱸ ᱞᱮᱱᱟ, ᱥᱮᱸᱜᱮᱞ ᱚᱵᱷᱤᱭᱟᱱ ᱜᱮ ᱛᱟᱦᱮᱸ ᱞᱮᱱᱟ ᱛᱟᱵᱚᱱ᱾ ᱦᱮᱸ, ᱟᱫᱚ ᱡᱟᱠ, ᱮᱠᱷᱚᱱ ᱥᱟᱞᱠᱷᱟᱱ ᱵᱟᱹᱵᱩ ᱛᱚᱭ ᱢᱮᱱᱫᱟ, ᱤᱧ ᱫᱚ ᱥᱟᱹᱨᱤ ᱫᱷᱚᱨᱚᱢ ᱠᱳᱰᱚᱜ ᱨᱮᱦᱚᱸ ᱠᱳᱱᱳ ᱢᱟᱱᱚᱠ ᱵᱟᱪᱚᱠ ᱵᱟᱹᱱᱩᱜ ᱛᱤᱧᱟ, ᱥᱟᱨᱱᱟ ᱨᱮᱦᱚᱸ, ᱟᱨ ᱵᱤᱫᱤᱱ ᱫᱷᱚᱨᱚᱢ ᱨᱮ ᱡᱟᱦᱟᱸ ᱜᱮ ᱠᱳᱰᱚᱜ ᱢᱟ, ᱦᱤᱱᱫᱩ, ᱠᱷᱨᱤᱥᱴᱟᱱ, ᱤᱥᱟᱹᱭ ᱟᱞᱚ ᱦᱩᱭᱩᱜ ᱢᱟ᱾ ᱟᱫᱚ ᱤᱧ ᱫᱚ ᱡᱮᱦᱮᱛᱩᱧ ᱜᱚᱵᱮᱥᱚᱠ ᱠᱟᱱᱟ, ᱠᱟᱨᱚᱱ ᱥᱟᱞᱠᱷᱟᱱ ᱵᱟᱹᱵᱩ ᱟᱵᱚ ᱥᱟᱱᱛᱟᱞᱤ ᱵᱷᱟᱥᱟ ᱢᱳᱨᱪᱟ ᱠᱚ ᱵᱮᱱᱟᱣ ᱞᱮᱫᱟ, ᱵᱩᱡᱽ ᱫᱟᱢ? ᱦᱮᱸ, ᱚᱱᱟ ᱨᱮᱱ ᱯᱨᱮᱥᱤᱰᱮᱱᱴ ᱮ ᱛᱟᱦᱮᱸ ᱞᱮᱱᱟ, ᱦᱮᱸ ᱥᱮ? ᱟᱫᱚ ᱤᱧ ᱫᱚ ᱠᱷᱟᱹᱞᱤ ᱥᱟᱱᱛᱟᱲ ᱞᱮᱠᱟ ᱠᱟᱛᱮ ᱜᱮ ᱤᱧ ᱫᱚᱧ ᱯᱟᱸᱡᱟ ᱟᱠᱟᱫᱼᱟ᱾ ᱦᱮᱸ, ᱡᱟᱦᱟᱱᱟᱜ ᱜᱮ ᱫᱷᱚᱨᱚᱢ ᱦᱚᱸ ᱥᱟᱱᱛᱟᱲ ᱞᱮᱠᱟ ᱠᱟᱛᱮ ᱦᱩᱭᱩᱜ ᱢᱟ, ᱡᱮᱢᱚᱱ ᱵᱷᱟᱥᱟ ᱵᱚᱱ ᱧᱟᱢ ᱠᱮᱫᱟ ᱥᱟᱱᱛᱟᱲ ᱞᱮᱠᱟ ᱠᱟᱛᱮ, ᱠᱟᱨᱚᱱ ᱮᱴᱟᱜ ᱟᱹᱫᱤᱵᱟᱹᱥᱤ ᱟᱵᱚᱣᱟᱜ ᱢᱟᱹᱡᱷᱤ ᱟᱹᱨᱤ ᱵᱟᱠᱚ ᱵᱟᱛᱟᱣᱟ᱾ ᱵᱟᱠᱚ ᱵᱟᱛᱟᱣᱟ᱾ ᱮᱨᱯᱚᱨ ᱥᱟᱱᱛᱟᱞᱤ ᱵᱷᱟᱥᱟ ᱟᱱᱫᱳᱞᱚᱱ ᱨᱮᱦᱚᱸ ᱵᱟᱠᱚ ᱜᱚᱲᱚ ᱟᱠᱟᱫ ᱵᱚᱱᱟ᱾ ᱟᱪᱪᱷᱟ, ᱱᱤᱭᱟᱹ ᱵᱟᱨ ᱟᱞᱮ ᱳᱭᱮᱥᱴ ᱵᱮᱝᱜᱚᱞ ᱨᱮ, ᱢᱟᱱᱮ, ᱚᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱚᱱᱟ ᱫᱚ ᱮᱥᱮᱠᱟ ᱠᱚ ᱢᱮᱛᱟᱜ ᱠᱟᱱᱟ᱾ ᱟᱫᱚ ᱚᱱᱟ ᱮᱥᱮᱠᱟ ᱨᱮ ᱢᱟᱱᱮ ᱳᱭ ᱟᱹᱫᱤᱵᱟᱹᱥᱤ ᱥᱚᱢᱟᱡᱽ ᱥᱤᱠᱠᱷᱚᱱ ᱟᱨ ᱥᱟᱝᱥᱠᱨᱤᱛᱤᱠ ᱥᱚᱝᱥᱛᱷᱟ, ᱢᱟᱱᱮ ᱚᱱᱟ ᱥᱚᱝᱜᱚᱴᱷᱚᱱ ᱜᱮᱛᱚ ᱟᱹᱫᱤᱵᱟᱹᱥᱤᱭᱟᱜ ᱞᱟᱹᱲᱦᱟᱹᱭ ᱞᱮᱠᱷᱟᱡ ᱜᱮᱛᱚ, ᱜᱚᱲᱚ ᱮᱢ ᱞᱮᱠᱷᱟᱡ ᱜᱮᱛᱚ ᱜᱟᱱ ᱠᱚᱜᱼᱟ᱾ ᱠᱤᱱᱛᱩ ᱧᱮᱞ ᱠᱮᱫᱟ, ᱚᱱᱟ ᱟᱹᱫᱤᱵᱟᱹᱥᱤ ᱥᱚᱢᱟᱡᱽ ᱥᱤᱠᱠᱷᱚᱱ ᱥᱟᱝᱥᱠᱨᱤᱛᱤᱠ ᱥᱚᱝᱥᱛᱷᱟ ᱫᱚ ᱮᱴᱟᱜ ᱟᱹᱫᱤᱵᱟᱹᱥᱤ ᱵᱟᱠᱚ ᱠᱩᱥᱤᱭᱟᱜ ᱠᱟᱱ ᱦᱚᱛᱮᱡ ᱛᱮ ᱱᱚᱜᱼᱚᱭ ᱟᱨ ᱢᱤᱫᱴᱮᱡ ᱯᱷᱳᱨᱟᱢ ᱠᱚ ᱵᱮᱱᱟᱣ ᱠᱮᱫᱟ᱾ ᱦᱮᱸ, United Forum of All Adivasi Organization᱾ ᱦᱳᱭ ᱫᱟ᱾ ᱛᱟᱦᱞᱮ ᱪᱮᱞᱮ ᱟᱵᱚᱣᱟᱜ ᱫᱚ ᱵᱟᱠᱚ ᱠᱩᱥᱤᱭᱟᱜ ᱠᱟᱱᱟ᱾ ᱛᱟᱦᱞᱮ ᱤᱧ ᱚᱱᱟᱛᱤᱧ ᱢᱮᱛᱟ ᱠᱚ ᱠᱟᱱᱟ, ᱟᱞᱚ ᱵᱚᱨᱚᱢ ᱟᱹᱫᱤᱵᱟᱹᱥᱤᱜᱼᱟ, ᱠᱟᱨᱚᱱ ᱟᱞᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ 2011 ᱥᱟᱞ ᱨᱮᱱᱟᱜ 1 ᱡᱟᱱᱩᱣᱟᱨᱤ, 2 ᱡᱟᱱᱩᱣᱟᱨᱤ ᱟᱥᱟᱱᱥᱳᱞ ᱵᱟᱨᱱᱯᱩᱨ ᱥᱚᱢᱯᱨᱤᱛᱤ ᱵᱷᱚᱵᱚᱱ ᱨᱮᱠᱚ ᱰᱟᱠᱟᱣ ᱞᱮᱫᱟ All India Coordination Committee Motilal Soren ᱫᱟᱫᱟ ᱛᱟᱠᱚ᱾ 750 ᱡᱚᱱ ᱰᱮᱞᱤᱜᱮᱴ ᱥᱮᱴᱮᱨ ᱞᱮ ᱛᱟᱦᱮᱸ ᱞᱮᱱᱟ, ᱢᱤᱫᱴᱟᱝ ᱡᱚᱢᱵᱚᱥᱩ ᱟᱹᱫᱤᱵᱟᱹᱥᱤ ᱵᱟᱠᱚ ᱪᱟᱞᱟᱣ ᱞᱮᱱᱟ ᱥᱟᱱᱛᱟᱲ ᱵᱮᱜᱚᱨ, ᱩᱱᱠᱩ 750 ᱡᱚᱱ ᱫᱚ ᱥᱟᱱᱛᱟᱲ ᱜᱮ᱾ ᱟᱫᱚ ᱚᱸᱰᱮ ᱢᱤᱫᱴᱮᱱ ᱥᱨᱤᱫᱷᱚᱨ ᱥᱟᱝᱵᱟᱫᱤᱠ ᱢᱚᱦᱟᱥᱚᱭᱮ ᱛᱟᱦᱮᱸ ᱞᱮᱱᱟ, ᱩᱱᱤ ᱫᱚ ᱞᱟᱹᱭ ᱠᱮᱫᱟ, ᱱᱚᱜᱼᱚ ᱱᱟ ᱫᱚ ᱢᱮᱱᱫᱟ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱵᱟᱝ ᱚᱞ ᱠᱟᱛᱮ ᱡᱩᱫᱤ ᱚᱞ ᱤᱱᱰᱤᱭᱟ ᱥᱟᱱᱛᱟᱞᱤ ᱠᱚᱱᱯᱷᱟᱨᱮᱱᱥ ᱯᱮ ᱚᱞ ᱠᱮᱭᱟ, ᱛᱟᱦᱚᱞᱮ ᱠᱷᱟᱱ ᱫᱚᱢᱮ ᱵᱷᱟᱹᱞᱤ ᱠᱚᱜᱼᱟ, ᱠᱟᱨᱚᱱ ᱥᱟᱱᱛᱟᱲ ᱵᱮᱜᱚᱨ ᱢᱤᱫᱴᱟᱝ ᱟᱹᱫᱤᱵᱟᱹᱥᱤ ᱦᱚᱸ ᱥᱮᱴᱮᱨ ᱵᱟᱹᱱᱩᱜ ᱠᱚᱣᱟ᱾ ᱟᱫᱚ ᱚᱱᱟ ᱞᱮᱠᱟ ᱠᱟᱛᱮ ᱤᱧ ᱫᱚᱧ ᱢᱮᱢᱮᱱ ᱠᱟᱱᱟ, ᱫᱷᱚᱨᱚᱢ ᱫᱚ ᱫᱷᱚᱨᱚᱢ ᱜᱮ, ᱥᱮ ᱴᱤᱠᱟᱹᱨᱟᱢ ᱦᱮᱢᱵᱨᱚᱢ ᱫᱚ ᱚᱱᱟ ᱡᱮᱦᱮᱛᱩ ᱥᱟᱱᱛᱟᱲ ᱵᱷᱟᱥᱟ ᱡᱮᱢᱚᱱ ᱟᱹᱫᱤᱵᱟᱹᱥᱤ ᱵᱷᱟᱥᱟ ᱢᱮᱱᱛᱮ ᱵᱟᱝ ᱥᱮᱞᱮᱫ ᱟᱠᱟᱱᱟ, ᱟᱨ ᱥᱟᱞᱠᱷᱟᱱ ᱢᱩᱨᱢᱩ ᱜᱚᱢᱠᱮ ᱦᱚᱸ ᱟᱹᱫᱤᱵᱟᱹᱥᱤ ᱵᱷᱟᱥᱟ ᱢᱳᱨᱪᱟ ᱫᱚ ᱵᱟᱭ ᱵᱮᱱᱟᱣ ᱞᱮᱫᱟ, ᱥᱟᱱᱛᱟᱞᱤ ᱵᱷᱟᱥᱟ ᱢᱳᱨᱪᱟ, ᱟᱨ All India Santali Education Council ᱠᱚᱭ ᱵᱮᱱᱟᱣ ᱠᱟᱫᱟ, ᱚᱸᱰᱮ ᱵᱟᱭ ᱚᱞ ᱠᱟᱫᱟ All India Adivasi Education Council, ᱱᱚᱣᱟ ᱠᱚ ᱵᱟᱭ ᱵᱮᱱᱟᱣ ᱠᱟᱫᱟ᱾ ᱟᱫᱚ ᱚᱱᱟ ᱦᱚᱛᱮᱡ ᱛᱮ ᱤᱧᱟᱹᱜ ᱱᱚᱣᱟ ᱱᱚᱰᱮ ᱚᱵᱷᱤᱜᱽᱜᱚᱛᱟ ᱦᱩᱭ ᱠᱟᱱᱟ ᱡᱮ ᱦᱮᱸ, ᱮᱴᱟᱜ ᱨᱮ ᱦᱟᱱᱮ ST ᱧᱩᱛᱩᱢ ᱛᱮ ᱥᱩᱡᱳᱜᱽ ᱥᱩᱵᱤᱫᱷᱟ, ᱚᱱᱟ ᱫᱚ ᱟᱞᱟᱫᱟ ᱵᱮᱯᱟᱨ, ᱢᱮᱱᱠᱷᱟᱱ ᱫᱷᱚᱨᱚᱢ ᱧᱩᱛᱩᱢ ᱛᱮ ᱟᱫᱚ ᱵᱟᱹᱧ ᱢᱮᱥᱟ ᱠᱚᱣᱟ ᱮᱴᱟᱜ ᱟᱹᱫᱤᱵᱟᱹᱥᱤ ᱫᱚ, ᱠᱟᱨᱚᱱ ᱥᱟᱱᱛᱟᱲ ᱵᱷᱟᱥᱟ ᱨᱮ ᱵᱟᱝ ᱠᱚ ᱢᱮᱥᱟ ᱟᱠᱟᱱᱟ᱾ ᱚᱛᱚᱮᱵ ᱫᱷᱚᱨᱚᱢ ᱧᱩᱛᱩᱢ ᱨᱮᱦᱚᱸ ᱵᱟᱹᱧ ᱢᱮᱥᱟᱭᱟ ᱟᱨ ᱫᱷᱚᱨᱚᱢ ᱠᱟᱞᱪᱟᱨ ᱨᱮᱦᱚᱸ᱾ ᱡᱩᱫᱤ ᱩᱱᱤ ᱚᱵᱷᱟᱵ ᱥᱚᱵᱷᱟᱵᱚᱜᱼᱟᱭ, ᱦᱤᱡᱩᱜ ᱢᱮ, ᱜᱟᱛᱮ ᱢᱮᱭᱟᱞᱮ, ᱢᱮᱱᱠᱷᱟᱱ ᱟᱯᱮ ᱛᱩᱞᱩᱡ ᱫᱚ ᱵᱟᱞᱮ ᱫᱷᱚᱨᱚᱢᱚᱜᱼᱟ, ᱢᱟᱱᱮ ᱮᱴᱟᱜ ᱟᱹᱫᱤᱵᱟᱹᱥᱤ ᱛᱩᱞᱩᱡ ᱫᱚ, ᱟᱨ ᱮᱴᱟᱜ ᱟᱹᱫᱤᱵᱟᱹᱥᱤ ᱛᱩᱞᱩᱡ ᱵᱷᱟᱥᱟ ᱦᱚᱸ ᱵᱟᱞᱮ ᱧᱟᱢ ᱟᱠᱟᱫᱼᱟ᱾ ᱚᱱᱟ ᱞᱮᱠᱟ ᱠᱟᱛᱮ ᱤᱧ ᱫᱚ ᱜᱚᱵᱮᱥᱚᱠ ᱟᱨ ᱯᱨᱚᱪᱟᱨ ᱞᱮᱠᱟ ᱫᱚ ᱚᱠᱚᱭ ᱠᱚ ᱵᱟᱜᱟᱜᱼᱟ, ᱵᱟᱠᱚ ᱵᱟᱜᱟᱜᱼᱟ, ᱦᱮᱸ, ᱟᱞᱮ ᱫᱚ ᱮᱠᱫᱚᱢ ᱢᱟᱱᱮ ᱩᱱᱠᱩ ᱢᱤᱞᱤᱴᱟᱨᱤ ᱯᱷᱳᱨᱥ ᱞᱮᱠᱟᱱ ᱱᱚᱝᱠᱟᱱ ᱠᱚᱲᱟ ᱠᱚᱞᱮ ᱛᱮᱭᱟᱨ ᱟᱠᱟᱱᱟ᱾ ᱦᱮᱸ, ᱤᱧᱟᱹᱜ ᱱᱮᱛᱨᱤᱛᱵ ᱛᱮ ᱟᱞᱮ ᱫᱚ ᱚᱠᱚᱭᱮ ᱜᱚᱲᱚ ᱫᱟ, ᱵᱟᱭ ᱜᱚᱲᱚ ᱫᱟ, ᱪᱚᱞᱚ ᱫᱤᱞᱞᱤ ᱪᱚᱞᱮᱜᱟ, ᱪᱚᱞᱮᱜᱟ᱾ ᱦᱳᱭ ᱫᱟ᱾ ᱴᱷᱤᱠ ᱜᱮᱭᱟ, ᱮᱱᱠᱷᱟᱱ ᱫᱟᱫᱟ, ᱟᱢᱟᱜ ᱚᱱᱟ ᱠᱞᱟᱵᱽ ᱨᱮᱭᱟᱜ ᱧᱩᱛᱩᱢ ᱫᱚ ᱱᱟᱦᱟᱜ ᱯᱷᱤᱨ ᱥᱮ ᱟᱨ ᱢᱤᱫ ᱫᱷᱟᱣ ᱢᱟᱥᱮ᱾ ᱟᱞᱮᱭᱟᱜ ᱠᱞᱟᱵᱽ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱱᱫᱣᱟᱱ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ᱾ ᱟᱞᱮ ᱫᱚ ᱦᱟᱥᱯᱟᱛᱟᱞ ᱞᱮ ᱵᱮᱱᱟᱣ ᱮᱫᱟ, ᱥᱟᱞᱠᱷᱟᱱ ᱵᱟᱹᱵᱩ ᱵᱟᱭ ᱞᱟᱹᱭᱟ ᱡᱮ ᱦᱟᱥᱯᱟᱛᱟᱞ ᱠᱚ ᱵᱮᱱᱟᱣᱟᱠᱚ, ᱦᱮᱸ? ᱟᱞᱮ ᱫᱚ ᱯᱤᱭᱳ ᱵᱳᱰᱤᱝᱟᱜ ᱥᱟᱱᱛᱟᱞ ᱢᱮᱰᱤᱥᱤᱱ ᱦᱟᱥᱯᱟᱛᱟᱞ ᱞᱮ ᱵᱮᱱᱟᱣ ᱞᱟᱹᱜᱤᱫ ᱡᱮᱞᱟ ᱡᱮᱞᱟ᱾ ᱦᱮᱸ, ᱱᱚᱣᱟ ᱨᱮ ᱯᱩᱨᱟᱹ ᱞᱮ ᱴᱨᱮᱱᱤᱝ ᱮᱫ ᱠᱚᱣᱟ, ᱨᱟᱱ ᱞᱮ ᱪᱟᱹᱞᱩᱭᱮᱫᱟ, ᱡᱚᱛᱚ ᱨᱚᱠᱚᱢᱟᱜ ᱱᱚᱜᱼᱚᱭ ᱡᱮ ᱫᱟᱨᱮ ᱱᱟᱹᱲᱤ ᱨᱮᱱᱟᱜ ᱨᱟᱱ, ᱯᱤᱭᱳ ᱵᱳᱨᱰᱤᱝ ᱮ ᱚᱞ ᱦᱚᱴᱚ ᱟᱠᱟᱫ ᱵᱮᱱᱟ 950 ᱴᱤ ᱫᱟᱨᱮ ᱱᱟᱹᱲᱤ᱾ ᱦᱮᱸ, ᱱᱚᱰᱮ ᱥᱟᱹᱨᱤ ᱪᱷᱟᱲᱟ ᱮᱲᱮ ᱜᱮ ᱵᱟᱹᱱᱩᱜᱼᱟ᱾ ᱦᱮᱸ᱾ ᱟᱫᱚ ᱚᱱᱟᱛᱮ ᱥᱟᱱᱛᱟᱲ ᱞᱮᱠᱟ ᱠᱟᱛᱮᱫ, ᱢᱟᱱᱮ ᱤᱧ ᱫᱩᱧ ᱞᱟᱹᱞᱟᱹᱭ ᱠᱟᱱᱟ ᱥᱟᱹᱨᱤ, ᱢᱮᱱᱠᱷᱟᱱ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱱᱤᱡᱮᱨ ᱫᱷᱚᱨᱚᱢ ᱫᱚᱦᱚ ᱠᱟᱛᱮ ᱡᱚᱛᱚ ᱫᱷᱚᱨᱚᱢ ᱜᱮ ᱥᱚᱢᱟᱱ ᱵᱷᱟᱵᱽᱛᱮ ᱧᱮᱞ ᱢᱮ, ᱥᱚᱢᱟᱱ ᱜᱮ ᱫᱩᱞᱟᱹᱲ ᱟᱛᱟ ᱠᱚᱢ, ᱥᱚᱢᱟᱱ ᱜᱮ ᱥᱟᱨᱦᱟᱣ ᱮᱢᱟ ᱠᱚᱢ᱾ ᱦᱮᱸ, ᱱᱚᱝᱠᱟ ᱠᱟᱛᱮ ᱜᱮ ᱢᱟᱱᱮ ᱟᱞᱮ ᱫᱚᱞᱮ ᱞᱟᱹᱲᱦᱟᱹᱭ ᱠᱟᱱᱟ᱾ ᱮᱵᱚᱝ ᱱᱤᱛᱚᱜ ᱯᱨᱚᱪᱩᱨ ᱟᱞᱮ ᱴᱨᱮᱱᱤᱝ ᱮᱫ ᱠᱚᱣᱟᱞᱮ, ᱯᱤᱭᱳ ᱵᱳᱨᱰᱤᱝ ᱟᱨ ᱥᱟᱱᱛᱟᱲ ᱢᱮᱰᱤᱥᱤᱱ ᱨᱮᱱᱟᱜ ᱫᱟᱨᱮ ᱠᱚᱞᱮ ᱩᱨᱩᱢ ᱠᱚ ᱠᱟᱱᱟ᱾ ᱵᱩᱡᱽ ᱫᱟᱢ? ᱫᱟᱫᱟ, ᱮᱱᱠᱷᱟᱱ ᱚᱱᱟ ᱴᱨᱮᱱᱤᱝ ᱨᱮᱭᱟᱜ ᱡᱟᱦᱟᱸ ᱮᱡᱩᱠᱮᱥᱚᱱ ᱨᱮᱭᱟᱜ ᱤᱭᱟᱹ ᱠᱚᱫᱚ ᱛᱟᱵᱚᱱ, ᱢᱟᱱᱮ ᱦᱳᱭ, ᱚᱠᱟ ᱨᱤᱱᱤᱡ ᱛᱤᱱᱟᱹᱜ ᱮᱡᱩᱠᱮᱥᱚᱱ ᱵᱟᱞᱟ ᱠᱚ ᱱᱟᱦᱟᱜ ᱵᱚᱱ ᱴᱨᱮᱱᱤᱝ ᱠᱚᱣᱟ ᱥᱮ ᱱᱚᱝᱠᱟ? ᱢᱚᱴᱟᱢᱩᱴᱤ ᱢᱟᱱᱮ ᱫᱚᱢᱮ ᱠᱟᱹᱴᱤᱡ ᱫᱚ, ᱢᱟᱱᱮ ᱩᱱᱠᱩ ᱚᱱᱮ ᱱᱚᱣᱟ ᱪᱤᱠᱤᱛᱥᱟ ᱡᱚᱜᱚᱛ ᱢᱟᱱᱮ ᱪᱮᱫ? ᱢᱤᱫᱴᱤᱡ ᱟᱢ ᱯᱷᱟᱨᱪᱟ ᱛᱟᱦᱮᱱ ᱦᱩᱭᱩᱜ ᱛᱟᱢᱟ, ᱟᱢ ᱟᱜᱮ ᱱᱤᱡᱮ ᱠᱚᱱᱯᱷᱟᱨᱢᱚᱜ ᱦᱩᱭᱩᱜ ᱛᱟᱢᱟ᱾ ᱟᱫᱚ ᱡᱩᱫᱤ ᱩᱱᱠᱩ ᱥᱤᱢ ᱯᱟᱹᱣᱨᱤ ᱞᱮᱠᱟ ᱪᱩᱨᱩ ᱵᱷᱩᱠᱩᱢ ᱛᱟᱦᱮᱱᱟ, ᱦᱮᱸ, ᱟᱫᱚ ᱟᱢ ᱫᱚᱭ ᱯᱟᱹᱛᱭᱟᱹᱣᱟᱢᱟ ᱠᱤᱪᱷᱩ, ᱱᱩᱭ ᱫᱚ ᱰᱟᱠᱛᱟᱨ ᱠᱟᱱᱟ ᱥᱮ ᱠᱩᱵᱨᱟᱹᱡᱽ ᱠᱟᱱᱟᱭ? ᱦᱮᱸ? ᱛᱟᱦᱞᱮ ᱟᱢ ᱫᱚ ᱱᱚᱣᱟ ᱫᱚ ᱯᱷᱤᱴ ᱯᱷᱟᱴ ᱛᱟᱦᱮᱱ ᱦᱩᱭᱩᱜ ᱛᱟᱢᱟ, ᱥᱟᱫᱟ ᱡᱟᱢᱟ ᱦᱚᱨᱚᱜ ᱦᱩᱭᱩᱜ ᱛᱟᱢᱟ, ᱦᱮᱸ, ᱮᱵᱚᱝ ᱟᱢ ᱡᱮᱢ ᱵᱟᱲᱟᱭᱟ ᱱᱚᱣᱟ ᱴᱨᱮᱱᱟᱨᱚᱜ ᱦᱩᱭᱩᱜ ᱛᱟᱢᱟ᱾ ᱦᱮᱸ, ᱟᱫᱚ ᱥᱮ ᱪᱩᱨᱩ ᱵᱩᱠᱩ ᱥᱤᱢ ᱯᱟᱹᱭᱠᱟᱹᱨ ᱞᱮᱠᱟᱢ ᱪᱩᱨᱩ ᱵᱩᱠᱩ ᱵᱟᱲᱟᱭᱟ ᱢᱤᱫᱴᱮᱡ ᱨᱩᱜᱤ ᱴᱷᱮᱡ, ᱢᱮᱱᱟ, "ᱱᱩᱭ ᱫᱚ ᱟᱨ ᱚᱠᱟ ᱴᱷᱮᱡ ᱵᱮᱥᱤᱧᱟᱭ?" ᱵᱩᱡᱽ ᱫᱟᱢ? ᱟᱫᱚ ᱚᱱᱮ ᱚᱱᱠᱟ ᱡᱚᱛᱚ ᱨᱚᱠᱚᱢ ᱴᱨᱮᱱᱤᱝ ᱵᱮᱵᱚᱥᱛᱷᱟ, ᱮᱵᱚᱝ ᱟᱞᱮ ᱫᱚ ᱱᱚᱰᱮ ᱥᱟᱱᱛᱟᱲ ᱞᱮᱠᱟ ᱠᱟᱛᱮᱫ ᱥᱟᱱᱛᱟᱲ ᱢᱟᱹᱡᱷᱤ ᱟᱹᱨᱤ ᱫᱮᱵᱚᱱ ᱥᱚᱠᱛᱚᱭᱟ, ᱥᱟᱱᱛᱟᱲ ᱡᱟᱹᱛᱤᱭᱟᱜ ᱠᱟᱹᱣᱰᱤ ᱟᱹᱨᱤ ᱡᱮᱢᱚᱱ ᱵᱚᱱ ᱥᱚᱠᱛᱚᱭᱟ᱾ ᱟᱞᱮ ᱫᱚ ᱥᱟᱱᱛᱟᱲ ᱨᱮᱱᱟᱜ, ᱟᱞᱮ ᱱᱚᱣᱟ ᱥᱟᱹᱨᱤ ᱫᱷᱚᱨᱚᱢ ᱠᱩᱵᱨᱟᱹᱡᱽ ᱜᱚᱴ, ᱟᱞᱮ ᱫᱚ ᱠᱟᱹᱣᱰᱤ ᱟᱹᱨᱤ ᱥᱚᱠᱛᱚ ᱢᱮᱱᱟᱜ ᱛᱮ ᱟᱯᱮ ᱯᱮ ᱪᱟᱞᱟᱜ ᱟᱨ ᱵᱟᱯᱮ ᱪᱟᱞᱟᱜ, ᱟᱞᱮ ᱫᱚ ᱠᱤᱱᱛᱩ ᱟᱞᱮ ᱥᱩᱢᱩᱝ ᱞᱚᱝᱠᱟ ᱡᱟᱭ ᱫᱚᱞᱮ ᱟᱞᱮ ᱫᱚ ᱥᱟᱯᱲᱟᱣ ᱜᱮᱭᱟᱞᱮ᱾ ᱦᱳᱭ᱾ ᱮᱱᱠᱷᱟᱱ ᱫᱟᱫᱟ, ᱢᱤᱫᱴᱤᱡ ᱠᱚᱥᱪᱮᱱ ᱤᱧ ᱮᱢᱟ ᱢᱮᱭᱟ, ᱦᱮᱸ ᱥᱮ? ᱦᱮᱸ, ᱦᱮᱸ᱾ ᱚᱱᱟ ᱥᱟᱫᱷᱟᱨᱚᱱ, ᱢᱟᱱᱮ, ᱥᱚᱨᱴ ᱛᱮᱢ ᱥᱚᱞᱵᱷ ᱟᱹᱧᱟ, ᱦᱮᱸ ᱥᱮ? ᱦᱮᱸ, ᱦᱮᱸ᱾ ᱢᱟᱱᱮ, ᱡᱚᱛᱷᱟᱛ ᱫᱷᱟᱨᱟ᱾ ᱟᱪᱪᱷᱟ, ᱟᱵᱚ ᱟᱹᱛᱩ ᱫᱤᱥᱚᱢ ᱨᱮ ᱢᱤᱫᱴᱮᱱ ᱠᱟᱛᱮ ᱢᱟᱹᱡᱷᱤ ᱦᱟᱲᱟᱢ ᱟᱨ ᱵᱟᱨᱭᱟ ᱠᱟᱛᱮ ᱜᱚᱰᱮᱛ ᱵᱚᱱ ᱫᱚᱦᱚ ᱠᱟᱜ ᱠᱚᱣᱟ, ᱱᱩᱠᱩ ᱫᱚ ᱪᱮᱫ ᱞᱟᱹᱜᱤᱫ ᱵᱚᱱ ᱫᱚᱦᱚ ᱠᱟᱜ ᱠᱚᱣᱟ? ᱱᱩᱠᱩ ᱫᱚ ᱱᱟᱯᱟᱭ ᱠᱟᱨᱚᱱ ᱞᱟᱹᱜᱤᱫ, ᱠᱤᱱᱛᱩ ᱠᱤᱪᱷᱩ ᱠᱤᱪᱷᱩ ᱢᱟᱹᱡᱷᱤ, ᱡᱚᱛᱚ ᱢᱟᱹᱡᱷᱤ ᱫᱚ ᱵᱟᱠᱚ ᱚᱱᱠᱟᱱᱟ, ᱡᱚᱛᱚ ᱦᱚᱲ ᱫᱚ ᱵᱟᱹᱧ ᱫᱚᱦᱚ ᱠᱟᱜ, ᱠᱟᱨᱚᱱ ᱤᱧ ᱯᱷᱤᱞᱰ ᱨᱤᱧ ᱫᱟᱬᱟᱱ ᱠᱟᱱᱟ ᱛᱚ, ᱦᱮᱸ᱾ ᱢᱟᱱᱮ, ᱵᱮᱥᱤᱨ ᱵᱷᱟᱜᱽ ᱜᱮ ᱟᱵᱚᱨᱮᱱ ᱢᱟᱹᱡᱷᱤ ᱜᱚᱰᱮᱛ ᱠᱚᱫᱚ ᱟᱱᱯᱚᱲ ᱜᱮᱭᱟ ᱠᱚ, ᱟᱹᱛᱩ ᱨᱮᱱᱟᱜ ᱢᱟᱱᱮ ᱱᱤᱭᱚᱢ ᱱᱤᱛᱤ ᱪᱷᱟᱲᱟ ᱫᱤᱥᱚᱢ ᱨᱮᱱᱟᱜ ᱫᱚ ᱵᱟᱠᱚ ᱵᱩᱡᱟ᱾ ᱵᱩᱡᱽ ᱫᱟᱢ? ᱟᱪᱪᱷᱟ᱾ ᱦᱮᱸ, ᱟᱫᱚ ᱵᱟᱠᱚ ᱵᱩᱡᱽ ᱠᱷᱟᱡ, ᱤᱧ ᱛᱚ ᱟᱹᱛᱩ ᱟᱹᱛᱩ ᱪᱟᱞᱟᱣ ᱠᱟᱛᱮ ᱵᱟᱱᱟᱢᱤᱧ ᱨᱮᱛᱟ ᱠᱚᱣᱟ, ᱧᱮᱞ ᱯᱮ ᱦᱟᱸᱜ ᱥᱟᱹᱨᱤ ᱫᱷᱚᱨᱚᱢ ᱥᱟᱹᱨᱤ ᱠᱷᱚᱵᱚᱨ ᱯᱮ ᱥᱟᱨᱪ ᱞᱮᱠᱷᱟᱱ ᱜᱮ᱾ ᱟᱫᱚ ᱱᱩᱠᱩ ᱫᱚ ᱢᱟᱱᱮ ᱚᱱᱮ ᱡᱮ ᱟᱹᱛᱩ ᱨᱮ ᱡᱩᱫᱤ ᱦᱚᱭᱛᱳ ᱡᱟᱦᱟᱸ ᱜᱚᱲᱟᱢᱮ ᱟᱭᱤᱱᱮ ᱵᱮᱱᱟᱣ ᱠᱟᱫᱟ, ᱟᱡ ᱪᱷᱟᱲᱟ ᱟᱨ ᱵᱤᱥᱥᱚ ᱨᱮᱱᱟᱜ ᱫᱚ ᱪᱮᱫ ᱦᱚᱸ ᱵᱟᱭ ᱮᱞᱟᱣᱟ᱾ ᱦᱮᱸ, ᱢᱟᱱᱮ ᱡᱚᱛᱚ ᱫᱚ ᱵᱟᱠᱚ ᱚᱱᱠᱟᱱᱟ, ᱠᱤᱪᱷᱩ ᱠᱤᱪᱷᱩ ᱠᱚ ᱚᱱᱠᱟᱱᱟ᱾ ᱛᱚ ᱢᱟᱱᱮ ᱱᱚᱜᱼᱚᱭ ᱡᱮᱢᱚᱱ ᱫᱤᱞᱞᱤ ᱪᱟᱞᱟᱜ ᱦᱩᱭᱩᱜᱼᱟ᱾ ᱦᱮᱸ, ᱦᱮᱸ᱾ ᱟᱪᱪᱷᱟ, ᱦᱮᱸ, ᱫᱤᱞᱞᱤ ᱪᱟᱞᱟᱜ ᱦᱩᱭᱩᱜᱼᱟ, ᱛᱟᱦᱞᱮ ᱱᱚᱰᱮ ᱞᱟᱹᱜᱤᱫ ᱫᱚ ᱵᱟᱭ ᱫᱚᱱᱟ ᱦᱟᱸᱜ, ᱵᱩᱡᱽ ᱫᱟᱢ? ᱦᱳᱭ᱾ ᱠᱟᱨᱚᱱ ᱚᱸᱰᱮ ᱫᱚ ᱯᱟᱹᱣᱨᱟᱹ ᱧᱩ ᱛᱚ ᱵᱟᱭ ᱧᱟᱢᱟ᱾ ᱫᱤᱞᱞᱤ ᱨᱮ ᱛᱚ ᱦᱟᱺᱰᱤ ᱦᱚᱸ ᱵᱟᱭ ᱧᱟᱢᱟ, ᱯᱟᱹᱣᱨᱟᱹ ᱦᱚᱸ ᱵᱟᱭ ᱧᱟᱢᱟ᱾ ᱦᱮᱸ? ᱦᱳᱭ᱾ ᱟᱨ ᱯᱚᱠᱮᱴ ᱠᱷᱚᱱ ᱞᱟᱜᱟᱜᱼᱟ ᱥᱟᱹᱨᱤ ᱫᱷᱚᱨᱚᱢ 6000 ᱴᱟᱠᱟ᱾ ᱦᱮᱸ? ᱟᱫᱚ ᱚᱱᱟᱛᱮ, ᱟᱫᱚ ᱚᱸᱰᱮ ᱫᱚ ᱵᱟᱭ ᱞᱟᱦᱟᱜᱼᱟ᱾ ᱱᱚᱰᱮ ᱡᱮ ᱩᱱᱤ ᱫᱚ ᱚᱱᱮ ᱡᱮ ᱢᱟᱱᱮ ᱦᱟᱺᱰᱤ ᱡᱮ ᱪᱚᱰᱚᱨᱟ, ᱦᱮᱸ, ᱱᱚᱣᱟ ᱫᱚ ᱵᱟᱸᱫᱟᱯᱚᱱ ᱦᱟᱺᱰᱤ, ᱱᱚᱣᱟ ᱫᱚ ᱴᱟᱸᱜᱟ ᱞᱟᱥᱮᱨ ᱦᱟᱺᱰᱤ, ᱱᱚᱣᱟ ᱫᱚ ᱥᱩᱱᱩᱢ ᱥᱟᱥᱟᱝ ᱦᱟᱺᱰᱤ᱾ ᱟᱫᱚ ᱩᱱᱠᱩ ᱦᱚᱲ ᱴᱷᱮᱱ ᱜᱮ ᱡᱟᱦᱮᱨ ᱫᱚᱭ ᱠᱷᱟᱴᱟᱣ ᱫᱟᱲᱮᱭᱟᱜᱼᱟ, ᱠᱟᱨᱚᱱ ᱟᱱᱯᱚᱲ ᱜᱮᱭᱟᱭ᱾ ᱵᱩᱡᱽ ᱫᱟᱢ? ᱦᱮᱸ, ᱟᱫᱚ ᱱᱚᱜᱼᱚᱭ ᱡᱮ ᱱᱚᱜᱼᱚ ᱱᱟ ᱠᱚ ᱟᱞᱮ ᱵᱟᱸᱫᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱮᱱ ᱫᱚ ᱢᱟᱹᱡᱷᱤ ᱟᱹᱨᱤ ᱞᱮ ᱥᱚᱠᱛᱚᱭᱟ᱾ ᱢᱟᱹᱡᱷᱤ ᱟᱹᱨᱤ ᱢᱟᱱᱮ ᱩᱱᱠᱩ ᱡᱮ ᱢᱟᱹᱡᱷᱤ, ᱢᱟᱱᱮ ᱦᱚᱭᱛᱳ ᱵᱷᱩᱞ ᱠᱟᱛᱮ ᱰᱤᱜᱽᱵᱟᱡᱤ ᱵᱟᱲᱟᱭ ᱠᱟᱱᱟ, ᱥᱚᱢᱟᱡᱽ ᱫᱚ ᱵᱟᱭ ᱥᱩᱥᱟᱹᱨ ᱮᱫᱟ᱾ ᱱᱤᱛᱚᱜ ᱡᱮᱢᱚᱱ ᱤᱧᱤᱧ ᱢᱮᱛᱟ ᱠᱚ ᱠᱟᱱᱟ ᱡᱮ ᱥᱟᱱᱟᱢ ᱢᱟᱹᱡᱷᱤ ᱟᱹᱛᱩ ᱠᱷᱚᱱ ᱢᱤᱫᱴᱟᱝ ᱠᱟᱛᱮ ᱦᱚᱲ ᱟᱯᱮ 6000 ᱴᱟᱠᱟ ᱠᱟᱛᱮ ᱠᱟᱞᱮᱠᱥᱚᱱ ᱠᱟᱛᱮ ᱯᱟᱴᱷᱟᱣ ᱯᱮ᱾ ᱫᱮᱠᱷᱤ ᱫᱚᱢᱮ ᱯᱮ ᱜᱚᱨᱚᱵᱽ ᱛᱟᱵᱚᱱᱟ ᱛᱚ ᱡᱮ ᱩᱢᱩᱠ ᱫᱚᱭ ᱟᱞᱮ ᱢᱟᱹᱡᱷᱤ ᱦᱚᱯᱚᱱ ᱠᱟᱱᱟᱭ᱾ ᱛᱚ ᱢᱟᱹᱡᱷᱤ ᱦᱚᱯᱚᱱ ᱢᱤᱫᱴᱮᱱ ᱠᱷᱟᱱ ᱫᱚ 6000 ᱴᱟᱠᱟ ᱠᱟᱞᱮᱠᱥᱚᱱ ᱠᱟᱛᱮ ᱫᱤᱞᱞᱤ ᱯᱟᱴᱷᱟᱣ ᱯᱮ ᱡᱚᱛᱚ, ᱛᱚᱵᱮ ᱛᱚ ᱚᱱᱛᱮ ᱦᱚᱸ ᱥᱚᱢᱟᱡᱽ ᱫᱚ ᱛᱟᱦᱮᱱᱟ ᱡᱮ ᱟᱢ ᱫᱤᱞᱞᱤ ᱨᱮᱠᱚ ᱵᱟᱲᱟᱭ ᱢᱮᱭᱟ᱾ ᱟᱫᱚ ᱱᱚᱜᱼᱚ ᱱᱚᱰᱮ ᱜᱮ ᱟᱢ ᱫᱚᱢ ᱢᱮᱱᱟ ᱫᱤᱞᱞᱤ ᱠᱟᱱᱟ ᱟᱹᱛᱩ ᱨᱮᱜᱮ, ᱚᱱᱟ ᱫᱚ ᱠᱤ ᱜᱟᱱᱚᱜᱼᱟ? ᱵᱟᱝ ᱜᱟᱱᱚᱜᱼᱟ᱾ ᱦᱮᱸ᱾ ᱟᱫᱚ ᱵᱤᱪ ᱨᱮ, ᱦᱮᱸ ᱥᱮ, ᱠᱟᱹᱴᱤᱡ ᱫᱷᱟᱨᱟ᱾ ᱦᱮᱸ᱾ ᱵᱤᱪ ᱨᱮ᱾ ᱧᱮᱞ ᱵᱮᱱ, ᱡᱟᱦᱟᱸ ᱛᱤᱨᱮᱜᱮ ᱟᱵᱚ ᱱᱚᱝᱠᱟ ᱢᱟᱱ ᱞᱚ ᱢᱟᱹᱡᱷᱤ ᱦᱟᱲᱟᱢ ᱠᱚ ᱥᱟᱞᱟᱜ ᱱᱟᱦᱟᱜ ᱵᱚᱱ ᱰᱤᱵᱮᱴᱮᱜᱼᱟ, ᱮᱱᱠᱷᱟᱱ ᱚᱱᱟ ᱢᱟ ᱨᱟᱡᱽ ᱯᱚᱨᱤᱵᱟᱨ ᱞᱮᱠᱟ ᱠᱚ ᱦᱟᱛᱟᱣ ᱟᱠᱟᱫ ᱯᱚᱫᱽ ᱛᱮ, ᱢᱟᱜᱟᱨ ᱯᱨᱚᱥᱟᱥᱚᱱᱤᱠ ᱥᱮ ᱡᱟᱦᱟᱸ ᱜᱮ ᱯᱟᱸᱪᱣᱤ ᱚᱱᱩᱥᱩᱪᱤ ᱠᱷᱚᱱ ᱵᱟᱦᱨᱚᱜ ᱠᱟᱱᱟ ᱠᱚ, ᱮᱱᱠᱷᱟᱱ ᱩᱱᱠᱩ ᱦᱮᱡ ᱠᱟᱛᱮ ᱟᱵᱚ ᱠᱚ ᱫᱟᱵᱤᱭᱮᱫ ᱵᱚᱱᱟ, ᱮᱱᱦᱚᱸ ᱱᱩᱠᱩ ᱢᱟᱹᱡᱷᱤ ᱥᱮ ᱜᱚᱰᱮᱛ ᱵᱟᱠᱚ ᱢᱮᱱ ᱫᱟᱲᱮᱭᱟᱠᱚ ᱠᱟᱱᱟ ᱡᱟᱦᱟᱱᱟᱜ ᱠᱚ᱾ ᱱᱚᱣᱟ ᱨᱮᱭᱟᱜ ᱢᱟᱲᱟᱝ ᱥᱮᱱ ᱯᱨᱚᱥᱮᱥ ᱪᱮᱫ ᱞᱮᱠᱟ ᱵᱚᱱ ᱵᱩᱡᱷᱟᱹᱣ ᱠᱚᱣᱟ ᱡᱮ, ᱧᱮᱞ ᱢᱟ, ᱟᱹᱵᱤᱱ ᱦᱟᱱᱟ ᱫᱚ ᱱᱚᱰᱮ ᱯᱟᱲᱟᱜ ᱠᱟᱱᱟ ᱮᱴᱟᱜ ᱨᱮ, ᱭᱟᱱᱤ ᱠᱤ ᱵᱟᱡᱟᱨ ᱨᱮ, ᱦᱮᱸ ᱥᱮ? ᱦᱮᱸ, ᱦᱮᱸ᱾ ᱟᱨ ᱦᱤᱡᱩᱜ ᱠᱟᱱᱟ ᱠᱚ ᱟᱹᱛᱩ ᱨᱮ ᱯᱩᱞᱤᱥ, ᱟᱨ ᱟᱵᱚ ᱠᱚ ᱦᱤᱵᱤ ᱫᱤᱵᱤᱭᱮᱫ ᱵᱚᱱᱟ, ᱭᱟᱱᱤ ᱠᱤ ᱵᱟᱨᱭᱟ ᱠᱟᱛᱷᱟ ᱛᱮ, ᱮᱱᱠᱷᱟᱱ ᱟᱵᱚᱭᱤᱡ ᱦᱚᱲ ᱢᱟ ᱵᱟᱵᱚᱱ ᱢᱮᱱ ᱨᱩᱣᱟᱹᱲ ᱫᱟᱲᱮᱭᱟᱠᱚ ᱠᱟᱱᱟ, ᱢᱟᱹᱡᱷᱤ ᱦᱟᱲᱟᱢ ᱜᱮᱛᱚ ᱵᱚᱦᱚᱜ ᱛᱟᱵᱚᱱ ᱢᱟ᱾ ᱦᱮᱸ, ᱟᱫᱚ ᱱᱚᱜᱼᱚ ᱱᱟ ᱠᱚ ᱢᱟᱹᱡᱷᱤ ᱢᱤᱱᱥ ᱫᱚ ᱦᱩᱭᱩᱜ ᱠᱟᱱᱟ, ᱢᱟᱹᱡᱷᱤ means president of Santal society, ᱦᱮᱸ, ᱮᱠᱚᱨᱰᱤᱝ ᱫᱟ ᱨᱤᱞᱤᱡᱤᱭᱚᱱ ᱥᱟᱹᱨᱤ, ᱦᱮᱸ, ᱢᱟᱱᱮ ᱢᱟᱹᱡᱷᱤ ᱢᱤᱱᱥ ᱯᱨᱮᱥᱤᱰᱮᱱᱴ, ᱥᱮᱠᱨᱮᱴᱟᱨᱤ ᱢᱤᱱᱥ ᱯᱟᱨᱟᱱᱤᱠ, ᱦᱮᱸ, ᱚᱞ ᱫᱤᱥ ᱢᱟᱱᱮ ᱠᱨᱟᱭᱴᱮᱨᱤᱭᱟ ᱮᱱᱰ ᱢᱟᱱᱮ positions in the ancient times continue in our Santal society, not other tribal society. ᱦᱮᱸ, ᱱᱚᱣᱟ ᱠᱚ ᱤᱧ ᱫᱚᱧ ᱵᱩᱡᱷᱟᱹᱣ ᱟᱠᱚ ᱠᱟᱱᱟ᱾ ᱱᱚᱰᱮ ᱢᱟᱹᱡᱷᱤ ᱠᱚ ᱡᱟᱦᱟᱸᱧ ᱵᱮᱱᱟᱣᱮᱫ ᱠᱚᱣᱟ, ᱱᱩᱠᱩ ᱟᱞᱮ ᱱᱚᱰᱮ ᱢᱟᱹᱡᱷᱤ ᱠᱚ ᱢᱟᱹᱱ ᱥᱟᱠᱟᱢ ᱞᱮ ᱮᱢᱟ ᱠᱚ ᱠᱟᱱᱟ᱾ ᱛᱚᱵᱮ ᱜᱟᱭᱤᱰ ᱟᱸᱡᱚᱢ ᱢᱮ, ᱠᱟᱨᱚᱱ ᱦᱚᱲ ᱠᱚᱨᱮᱱ ᱢᱟᱨᱮ ᱦᱟᱯᱲᱟᱢᱟᱜ ᱵᱳᱭ ᱡᱟᱦᱟᱸ ᱮᱥ ᱠᱮ ᱨᱩᱴ ᱠᱟᱨᱮ ᱥᱟᱦᱮᱵ ᱚᱞ ᱞᱮᱫᱟ, ᱚᱱᱟᱨᱮ ᱯᱚᱨᱤᱥᱠᱟᱨ ᱢᱟᱹᱡᱷᱤᱭᱟᱜ ᱠᱚᱨᱛᱚᱵᱵᱚ, ᱟᱨ ᱱᱚᱣᱟ ᱠᱷᱚᱡ ᱜᱮ ᱟᱠᱚ ᱠᱚ ᱱᱚᱠᱚᱞ ᱟᱠᱟᱫᱟ᱾ ᱱᱚᱣᱟ ᱡᱮ ᱟᱵᱚ ᱵᱷᱟᱨᱚᱛ ᱵᱚᱨᱥᱚ ᱨᱮᱱᱟᱜ ᱥᱚᱝᱵᱤᱫᱷᱟᱱ ᱡᱚᱱᱢᱚ ᱠᱟᱱᱟ 1950 ᱥᱟᱞ 26ᱥᱮ ᱡᱟᱱᱩᱣᱟᱨᱤ ᱯᱨᱚᱥᱛᱟᱵᱚᱱᱟ ᱯᱟᱥ ᱟᱠᱟᱱᱟ᱾ ᱛᱟᱨ ᱞᱟᱦᱟ ᱛᱚ ᱠᱳᱱᱳ ᱯᱚᱨᱮ ᱥᱚᱝᱵᱤᱫᱷᱟᱱ ᱵᱟᱝ ᱛᱟᱦᱮᱸ ᱞᱮᱱᱟ᱾ ᱟᱨ ᱤᱧ ᱡᱟᱦᱟᱸ ᱠᱚ ᱥᱟᱱᱛᱟᱲᱟᱜ ᱵᱳᱭᱤᱧ ᱨᱤᱥᱟᱨᱪ ᱮᱫᱟ, ᱡᱮᱢᱚᱱ ᱦᱚᱲ ᱠᱚᱨᱮᱱ ᱢᱟᱨᱮ ᱦᱟᱯᱲᱟᱢᱟᱜ ᱠᱟᱛᱷᱟ, ᱚᱱᱟᱨᱮ ᱯᱨᱚᱛᱮᱠᱴᱟ ᱢᱟᱹᱡᱷᱤᱭᱟᱜ ᱠᱚᱨᱛᱚᱵᱵᱚ ᱪᱮᱫ, ᱯᱟᱨᱟᱱᱤᱠᱟᱜ ᱠᱚᱨᱛᱚᱵᱵᱚ ᱪᱮᱫ, ᱚᱱᱟ ᱢᱟᱹᱡᱷᱤ ᱢᱟᱱᱮ ᱦᱩᱭᱩᱜ ᱠᱟᱱᱟ ᱯᱨᱮᱥᱤᱰᱮᱱᱴ, ᱥᱚᱵᱷᱟᱯᱚᱛᱤ᱾ ᱦᱮᱸ᱾ ᱟᱫᱚ ᱱᱚᱜᱼᱚ ᱱᱟ ᱠᱚ ᱟᱵᱚᱨᱮᱱ ᱦᱚᱲ ᱵᱟᱠᱚ ᱵᱟᱲᱟᱭᱟ᱾ ᱟᱫᱚ ᱮᱠ ᱥᱟᱞᱟ ᱢᱟᱹᱡᱷᱤ ᱫᱚ ᱥᱚᱵ ᱥᱟᱞᱟ ᱢᱟᱹᱡᱷᱤ ᱠᱟᱱᱟ ᱠᱚ᱾ ᱦᱮᱸ᱾ ᱫᱟᱫᱟ, ᱱᱚᱣᱟ ᱞᱟᱹᱜᱤᱫ ᱧᱮᱞ ᱢᱮ, ᱡᱟᱱᱠᱟᱨᱤᱢ ᱮᱢᱚᱜ ᱠᱟᱱᱟ, ᱱᱚᱣᱟ ᱞᱟᱹᱜᱤᱫ ᱛᱮ ᱤᱧ ᱫᱚ ᱟᱢ ᱴᱷᱮᱱ ᱢᱟᱱᱮ ᱥᱟᱨᱦᱟᱣ ᱤᱧ ᱠᱷᱚᱡᱚᱜᱼᱟ᱾ ᱞᱮᱠᱤᱱ ᱪᱤᱠᱟᱹᱛᱮ ᱟᱞᱮ ᱟᱸᱡᱚᱢᱮᱫᱼᱟ ᱞᱮ ᱟᱨ ᱠᱤᱪᱷᱩ ᱦᱚᱲ ᱢᱮᱱᱟᱜ ᱞᱮᱭᱟ, ᱮᱱᱠᱷᱟᱱ ᱱᱚᱣᱟ ᱢᱤᱫᱴᱤᱡ ᱧᱮᱞ ᱢᱮ, ᱱᱚᱰᱮ ᱠᱷᱚᱱ ᱢᱤᱫᱴᱤᱡ ᱤᱢᱯᱚᱨᱴᱮᱱᱴ ᱠᱟᱛᱷᱟ ᱦᱤᱡᱩᱜ ᱠᱟᱱᱟ, ᱚᱱᱟ ᱢᱟᱭᱤᱱᱰ ᱨᱮᱞᱮ ᱟᱹᱜᱩᱭᱮᱫᱼᱟ, ᱛᱟᱠᱤ ᱟᱵᱚ ᱦᱚᱸ ᱢᱤᱫᱴᱤᱡ ᱟᱹᱛᱩ ᱨᱮ ᱱᱚᱝᱠᱟ ᱵᱚᱱ ᱜᱟᱞᱢᱟᱨᱟᱜᱼᱟ᱾ ᱠᱷᱟᱱ ᱟᱵᱟᱨ ᱫᱤᱱ ᱢᱟᱱᱮ ᱡᱟᱦᱟᱸ ᱢᱟᱲᱟᱝ ᱥᱮᱱ ᱱᱟᱜ ᱢᱤᱫᱴᱤᱡ ᱯᱨᱚᱥᱮᱥ ᱞᱮ ᱫᱚᱦᱚ ᱫᱟᱲᱮᱭᱟᱜᱼᱟ ᱡᱮ ᱱᱚᱝᱠᱟ ᱵᱚᱱ ᱠᱟᱹᱢᱤ ᱠᱷᱟᱱ ᱱᱚᱝᱠᱟ᱾ ᱮᱱᱠᱷᱟᱱ ᱱᱤᱛᱚᱜ ᱜᱮ ᱢᱤᱫᱴᱤᱡ ᱡᱟᱦᱟᱸ ᱞᱮᱠᱟ ASI ᱦᱮᱡ ᱞᱮᱱ ᱛᱟᱦᱮᱸ, ᱢᱟᱱᱮ ᱯᱩᱞᱤᱥ ᱵᱟᱞᱟ ᱜᱮ ᱢᱤᱫᱴᱤᱡ ᱦᱮᱡ ᱞᱮᱱ ᱛᱟᱦᱮᱸ, ᱵᱚᱲᱚ ᱵᱟᱹᱵᱩ ᱞᱮᱠᱟᱱᱤᱡ᱾ ᱦᱮᱸ, ᱦᱮᱸ᱾ ᱩᱱᱤ ᱟᱹᱵᱤᱱ ᱱᱚᱝᱠᱟ ᱠᱮᱜᱼᱟᱭ ᱡᱮ ᱵᱟᱥᱛᱚᱵᱤᱠ ᱱᱤᱭᱚᱢ ᱟᱡᱟᱜ ᱮ ᱪᱟᱹᱞᱩ ᱠᱮᱜᱼᱟ, ᱟᱞᱮᱭᱟᱜ ᱱᱤᱭᱚᱢ ᱵᱟᱭ ᱪᱟᱞᱟᱜ ᱠᱟᱱᱟ᱾ ᱮᱱᱠᱷᱟᱱ ᱟᱞᱮ ᱟᱹᱛᱩ ᱨᱮ ᱢᱤᱫᱴᱤᱡ ᱢᱟᱱ ᱞᱤᱭᱟ ᱦᱳᱭ ᱨᱩᱣᱟᱹ ᱨᱩᱣᱟᱹ ᱛᱮ ᱢᱟᱱ ᱞᱤᱭᱟ ᱢᱤᱫ ᱦᱚᱲᱮ ᱜᱚᱡ ᱮᱱᱟ, ᱦᱮᱸ ᱥᱮ? ᱦᱮᱸ, ᱦᱮᱸ, ᱦᱮᱸ᱾ ᱚᱸᱰᱮ ᱜᱮ ᱚᱱᱟ ᱤᱧᱟᱹᱜ ᱱᱤᱡ ᱵᱤᱯᱚᱡᱽ ᱫᱚᱭ ᱠᱮᱥ ᱠᱟᱜ ᱠᱟᱱᱟ, ᱢᱟᱱᱮ ᱩᱭᱦᱟᱹᱨ ᱠᱟᱜ ᱵᱤᱱ, ᱢᱟᱱᱮ ᱵᱤᱯᱚᱡᱽ ᱮ ᱠᱮᱥ ᱠᱟᱜ ᱠᱟᱱᱟ᱾ ᱦᱮᱸ, ᱦᱮᱸ᱾ ᱚᱱᱟ ᱠᱮᱥ ᱫᱚ ᱢᱟᱹᱡᱷᱤ ᱦᱟᱲᱟᱢ ᱫᱚ ᱥᱟᱞᱴᱟᱣ ᱫᱚᱨᱠᱟᱨᱚᱜ ᱠᱟᱱᱟ ᱦᱩᱱᱟᱹᱝ᱾ ᱦᱮᱸ, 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 ᱦᱮᱸ᱾ ᱪᱤᱠᱟᱹᱛᱮ ᱩᱱᱟᱹᱜ ᱢᱟᱨᱟᱝ ᱤᱭᱟᱹ ᱞᱮ ᱮᱢ ᱠᱟᱜ ᱢᱮ, ᱮᱱᱠᱷᱟᱱ ᱚᱱᱟ ᱤᱧ ᱡᱟᱦᱟᱸᱭ ᱵᱤᱯᱚᱡᱽ ᱠᱟᱱᱟ ᱩᱱᱤ ᱫᱚ ᱠᱮᱥ ᱠᱟᱫᱟ ᱠᱤ ᱱᱩᱠᱩ ᱫᱚ ᱱᱚᱝᱠᱟ ᱠᱟᱫᱮᱭᱟ ᱠᱚ ᱩᱱᱤᱴᱟᱜ ᱦᱚᱲ ᱜᱮ᱾ ᱮᱱᱠᱷᱟᱱ ᱪᱚᱞᱚ ᱵᱮᱱ ᱛᱚ ᱵᱚᱰᱤ ᱜᱮ ᱱᱤᱡ ᱚᱰᱚᱠ ᱢᱟ ᱟᱨ ᱩᱱᱤ ᱫᱚ ᱯᱳᱥᱴᱢᱚᱨᱴᱮᱢ ᱞᱟᱹᱜᱤᱫ ᱵᱚᱱ ᱤᱫᱤᱭᱮᱭᱟ᱾ ᱦᱮᱸ, ᱦᱮᱸ, ᱦᱮᱸ᱾ ᱢᱟᱹᱱ ᱥᱟᱠᱟᱢ ᱢᱟᱹᱡᱷᱤ ᱦᱟᱲᱟᱢ ᱵᱟᱯᱮ ᱧᱟᱢ ᱠᱷᱟᱱ, ᱢᱟᱹᱱ ᱥᱟᱠᱟᱢ ᱛᱟᱦᱮᱱ ᱠᱷᱟᱱ ᱢᱟ ᱚᱱᱟ ᱫᱮᱠᱷᱟᱣ ᱫᱟᱲᱮᱭᱟᱜᱼᱟ, ᱤᱧ ᱵᱟᱥᱛᱚᱵᱤᱠ ᱢᱟᱹᱡᱷᱤ ᱠᱚ ᱵᱮᱱᱟᱣ ᱠᱟᱫᱤᱧᱟ ᱟᱹᱛᱩ ᱛᱮ, ᱤᱭᱟᱹ, ᱡᱟᱦᱟᱸ ᱵᱚᱱ ᱢᱮᱱᱟ ᱤᱞᱮᱠᱴᱨᱚᱱᱤᱠ, ᱭᱟᱱᱤ ᱵᱷᱳᱴᱤᱝ ᱠᱟᱫ ᱵᱚᱱᱟ ᱠᱚ᱾ ᱦᱮᱸ, ᱦᱮᱸ, ᱡᱮ ᱦᱮᱸ᱾ ᱵᱟᱥᱛᱚᱵᱤᱠ ᱟᱞᱮ ᱫᱚ ᱨᱟᱡᱽ ᱯᱚᱨᱤᱵᱟᱨ ᱠᱷᱚᱱ ᱥᱮ ᱯᱟᱹᱦᱤᱞ ᱥᱮᱫᱟᱭ ᱠᱷᱚᱱ ᱜᱮ ᱤᱧ ᱫᱚ ᱢᱟᱹᱡᱷᱤ ᱯᱳᱥᱴ ᱠᱚ ᱮᱢ ᱠᱟᱫᱤᱧᱟ, ᱱᱚᱣᱟ ᱛᱟᱨᱟ ᱤᱧᱟᱹᱜ ᱥᱟᱨᱴᱤᱯᱷᱤᱠᱮᱴ ᱠᱟᱱᱟ᱾ ᱤᱧ ᱡᱩᱫᱤᱧ ᱢᱮᱱᱟ ᱱᱚᱣᱟ ᱟᱹᱛᱩ ᱨᱮ ᱱᱚᱣᱟ ᱱᱚᱝᱠᱟ ᱦᱩᱭ ᱠᱟᱱᱟ, ᱭᱟᱱᱤ ᱠᱤ 4 ᱫᱤᱱ ᱯᱚᱨᱮ ᱡᱩᱫᱤᱧ ᱢᱮᱛᱟᱢᱟ ᱦᱟᱛᱤᱭᱟ ᱢᱟᱨᱰᱟᱨ ᱦᱩᱭ ᱠᱟᱱᱟ, ᱮᱱᱠᱷᱟᱱ ᱠᱮᱥ ᱦᱩᱭ ᱠᱚᱜᱼᱟ ᱦᱩᱱᱟᱹᱝ᱾ ᱱᱚᱣᱟ ᱢᱟ ᱵᱟᱝ ᱠᱟᱱᱟ, ᱵᱟᱥᱛᱚᱵᱤᱠ ᱥᱟᱱᱛᱤ ᱯᱩᱨᱵᱚᱠ ᱛᱮᱞᱮ ᱡᱟᱜᱟ ᱠᱮᱫᱮᱭᱟ ᱟᱨ ᱩᱱᱤ ᱦᱚᱲ ᱨᱟᱠᱟᱵ ᱠᱟᱛᱮ ᱯᱳᱥᱴᱢᱚᱨᱴᱮᱢ ᱦᱩᱭᱱᱟ᱾ ᱦᱮᱸ᱾ ᱮᱱᱠᱷᱟᱱ ᱯᱩᱞᱤᱥ ᱜᱮ ᱠᱚ ᱦᱟᱛ ᱠᱮᱭᱟ ᱚᱱᱟ ᱟᱹᱛᱩ ᱨᱮ, ᱭᱟᱱᱤ ᱠᱤ ᱱᱚᱣᱟ 5ᱣᱤ ᱚᱱᱩᱥᱩᱪᱤ ᱛᱟᱦᱞᱮ ᱟᱯᱮ ᱥᱚᱨᱥᱟᱨ ᱢᱚᱫᱽᱫᱷᱮ ᱜᱮ ᱵᱷᱩᱛ ᱵᱟᱠᱚ ᱢᱮᱱᱟ, ᱛᱩᱲᱤ ᱵᱷᱤᱛᱨᱤ ᱨᱮᱜᱮ ᱵᱷᱩᱛ ᱢᱮᱱᱟᱜ ᱠᱚ, ᱢᱟᱱᱮ ᱟᱯᱮ ᱢᱩᱫᱽ ᱨᱮᱜᱮ ᱢᱟᱹᱡᱷᱤ ᱟᱹᱨᱤ ᱠᱚ, ᱢᱟᱱᱮ ᱠᱷᱟᱢ ᱠᱷᱩᱱᱴᱤ ᱥᱟᱺᱦᱤᱡ ᱵᱟᱠᱚ ᱢᱟᱱᱟᱣ ᱮᱫᱟ, ᱩᱱᱠᱩ ᱢᱟᱹᱡᱷᱤ ᱨᱮᱱ ᱠᱤᱪᱷᱩ ᱯᱚᱪᱚᱡ ᱢᱟᱹᱡᱷᱤ ᱢᱮᱱᱟᱜ ᱠᱚᱣᱟ, ᱩᱱᱠᱩ ᱚᱱᱛᱮ ᱠᱚ ᱯᱷᱟᱥᱟᱨ ᱯᱷᱩᱥᱩᱨ ᱠᱟᱫᱟ, ᱜᱟᱡᱟᱨ ᱜᱩᱡᱩᱨ ᱠᱟᱫᱟ ᱠᱚ᱾ ᱦᱮᱸ, ᱢᱟᱹᱡᱷᱤ ᱟᱹᱨᱤ ᱨᱮ ᱡᱟᱦᱟᱸᱭ ᱡᱩᱫᱤ ᱮᱠᱫᱚᱢ ᱥᱟᱹᱨᱤ ᱥᱟᱱᱛᱟᱲ ᱥᱚᱢᱟᱡᱽ ᱨᱮᱱᱟᱜ ᱢᱟᱹᱡᱷᱤ ᱟᱹᱨᱤ ᱛᱮ ᱡᱟᱦᱟᱸᱭ ᱛᱟᱲᱟᱢᱟ, ᱚᱸᱰᱮ ᱯᱷᱟᱥᱟᱨ ᱯᱷᱩᱥᱩᱨ ᱜᱟᱡᱟᱨ ᱜᱩᱡᱩᱨ ᱜᱮ ᱵᱟᱝ ᱪᱟᱞᱟᱜᱼᱟ᱾ ᱦᱮᱸ, ᱟᱞᱮ ᱱᱚᱰᱮ ᱠᱤᱪᱷᱩ ᱠᱤᱪᱷᱩ ᱢᱟᱱᱮ ᱜᱷᱚᱴᱚᱱᱟ ᱜᱷᱚᱴᱟᱣ ᱞᱮᱱᱟ ᱟᱯᱮ ᱞᱮᱠᱟ, ᱵᱩᱡᱽ ᱫᱟᱢ? ᱛᱚ ᱢᱟᱱᱮ ᱮᱠᱫᱚᱢ ᱡᱩᱫᱤ ᱢᱟᱱᱮ, ᱦᱳᱭ, ᱟᱢ ᱫᱚ ᱥᱟᱱᱛᱟᱲ ᱨᱮᱱᱟᱜ ᱥᱟᱹᱨᱤ ᱢᱟᱹᱡᱷᱤ ᱟᱹᱨᱤ ᱵᱟᱛᱟᱣ ᱢᱮ, ᱟᱨ ᱵᱟᱠᱷᱟᱱ ᱱᱚᱰᱮ ᱠᱷᱚᱱ ᱯᱚᱪᱚ ᱚᱰᱚᱠ ᱩᱛᱟᱹᱨᱚᱜ ᱢᱮ᱾ ᱠᱟᱨᱚᱱ ᱢᱟᱱᱮ ᱚᱱᱟ ᱵᱚᱥᱛᱟ ᱨᱮ ᱢᱤᱫᱴᱤᱡ ᱡᱩᱫᱤ ᱵᱟᱝ ᱯᱚᱪᱟ ᱟᱹᱞᱩ ᱵᱟᱝ ᱛᱟᱦᱮᱸ ᱞᱮᱱᱠᱷᱟᱱ ᱥᱮ ᱡᱚᱛᱚ ᱟᱹᱞᱩᱭ ᱯᱚᱪᱟᱭᱟ᱾ ᱦᱮᱸ? ᱟᱯᱮ ᱫᱚ ᱡᱟᱥ ᱚᱱᱮ ᱚᱸᱰᱮ ᱧᱮᱞ ᱢᱮ, ᱵᱟᱠᱷᱟᱡ ᱡᱟᱦᱟᱸᱧ ᱨᱚᱲ ᱠᱟᱱᱟ ᱥᱮ ᱚᱱᱠᱟ ᱜᱮ ᱟᱯᱮ ᱚᱸᱰᱮ ᱯᱚᱪᱟ ᱟᱹᱞᱩ ᱢᱮᱱᱟᱜ ᱠᱚ ᱛᱟᱯᱮᱭᱟ ᱚᱸᱰᱮ ᱢᱟᱹᱡᱷᱤ ᱦᱚᱯᱚᱱ ᱠᱚᱜᱮ᱾ ᱵᱩᱡᱽ ᱫᱟᱢ? ᱵᱟᱝ, ᱢᱤᱫᱴᱮᱡ ᱟᱥᱚᱞ ᱫᱚ ᱱᱚᱝᱠᱟ ᱠᱟᱱᱟ, ᱢᱟᱱᱮ ᱟᱹᱛᱩ ᱥᱮᱫ ᱛᱮ ᱵᱟᱝ ᱥᱮ ᱢᱤᱫᱴᱮᱡ ᱤᱭᱟᱹ ᱠᱚ ᱪᱚᱭᱚᱱ ᱠᱟᱠᱚ ᱫᱚ, ᱢᱟᱱᱮ ᱜᱨᱟᱢᱤᱱ ᱯᱩᱞᱤᱥ ᱡᱟᱦᱟᱸ ᱵᱚᱱ ᱢᱮᱛᱟ ᱠᱚ ᱠᱟᱱᱟ ᱱᱟᱜ, ᱟᱯᱮ ᱫᱚ ᱚᱱᱛᱮ ᱵᱟᱝᱜᱟᱞ ᱥᱮᱫ ᱫᱚ ᱢᱮᱱᱟᱜ ᱠᱚᱣᱟ ᱥᱮ ᱵᱟᱝ? ᱱᱚᱛᱮ ᱠᱚ ᱮᱢ ᱠᱟᱠᱚᱣᱟ? ᱟᱞᱮ ᱥᱮᱫ ᱦᱚᱸ ᱢᱮᱱᱟᱜ ᱠᱚᱣᱟ᱾ ᱟᱞᱮ ᱚᱱᱟ ᱠᱳᱱᱳ ᱵᱟᱞᱮ ᱮᱞᱟᱣ ᱠᱚᱣᱟ᱾ ᱟᱞᱮ ᱱᱚᱰᱮᱱᱟᱜ ᱥᱟᱱᱛᱟᱲ ᱥᱚᱢᱟᱡᱽ ᱨᱮᱱᱟᱜ ᱠᱳᱱᱳ ᱟᱜᱮ ᱦᱚᱥᱛᱚᱠᱷᱮᱯ ᱵᱟᱢ ᱧᱟᱢᱟ᱾ ᱦᱮᱸ, ᱟᱜᱮ ᱥᱟᱱᱛᱟᱲ ᱥᱚᱢᱟᱡᱽ ᱨᱮᱱᱟᱜ ᱟᱞᱮ ᱞᱤᱠᱷᱤᱛᱚ ᱞᱮ ᱮᱢᱟ ᱠᱚ ᱠᱟᱱᱟ ᱛᱚ ᱛᱷᱟᱱᱟ ᱨᱮ, ᱵᱩᱡᱽ ᱫᱟᱢ? ᱦᱳᱭ, ᱦᱳᱭ᱾ ᱦᱮᱸ᱾ ᱢᱮᱱᱫᱚ ᱚᱱᱟᱜᱮ, ᱡᱟᱦᱟᱸ ᱞᱮᱠᱟ ᱵᱟᱠᱚ ᱢᱮᱱᱟ, ᱮᱠ ᱡᱚᱱᱮᱢ ᱪᱟᱞᱟᱜᱼᱟ ᱥᱮ, ᱮᱱᱠᱷᱟᱱ ᱫᱚ ᱪᱳᱨ ᱦᱩᱭᱩᱜᱼᱟ, 10 ᱡᱚᱱᱮᱢ ᱪᱟᱞᱟᱜ ᱠᱷᱟᱱ ᱪᱳᱨ ᱫᱚ ᱵᱟᱭ ᱦᱩᱭᱩᱜᱼᱟ᱾ 10 ᱡᱚᱱ ᱛᱮ ᱡᱩᱫᱤ ᱟᱢ ᱢᱤᱫᱴᱤᱡ ᱚᱸᱰᱮ ᱤᱫᱤ ᱠᱟᱛᱮ ᱢᱮᱢᱳᱨᱮᱱᱰᱟᱢ ᱮᱢ ᱠᱟᱜᱼᱟᱢ ᱛᱷᱟᱱᱟ ᱨᱮ, ᱦᱮᱸ᱾ ᱟᱞᱮ ᱫᱚ ᱱᱩᱭ ᱫᱚ ᱯᱨᱚᱥᱛᱟᱵᱤᱛ ᱟᱠᱟᱫᱮᱭᱟᱞᱮ, ᱟᱞᱮᱭᱤᱡ ᱢᱟᱹᱡᱷᱤ ᱠᱟᱱᱟᱭ, ᱡᱟᱦᱟᱸ ᱜᱮ ᱰᱤᱥᱤᱡᱚᱱ ᱦᱩᱭᱩᱜᱼᱟ, ᱱᱩᱭ ᱫᱚ ᱟᱞᱮ ᱫᱚ ᱥᱣᱤᱠᱨᱤᱛ ᱢᱮᱱᱟᱜ ᱞᱮᱭᱟ᱾ ᱦᱮᱸ, ᱦᱮᱸ᱾ ᱥᱣᱤᱠᱨᱤᱛ ᱟᱨ ᱚᱥᱣᱤᱠᱨᱤᱛ ᱢᱤᱫᱴᱤᱡ ᱢᱮᱱᱟᱜᱼᱟ ᱥᱮ? ᱦᱮᱸ, ᱦᱮᱸ᱾ ᱛᱟᱨᱯᱚᱨ ᱱᱚᱰᱮ ᱫᱚ ᱚᱱᱟ ᱟᱹᱛᱩ ᱨᱮ ᱢᱤᱫᱴᱤᱡ ᱫᱚ ᱦᱩᱭ ᱜᱮ ᱵᱟᱭ ᱦᱩᱭᱩᱜ ᱠᱟᱱᱟ ᱛᱤᱥ ᱦᱚᱸ᱾ ᱦᱮᱸ, ᱦᱮᱸ, ᱦᱮᱸ᱾ ᱱᱩᱠᱩ ᱫᱣᱟᱨᱟ ᱤᱧ ᱡᱟᱦᱟᱸ ᱢᱤᱫ ᱫᱤᱱ ᱱᱚᱣᱟ ᱪᱤᱡᱽ ᱤᱧ ᱤᱭᱟᱹ ᱠᱮᱜᱼᱟ ᱡᱮ ᱵᱟᱥᱛᱚᱵᱤᱠ ᱡᱟᱦᱟᱸ ᱛᱤᱱᱟᱹᱜ ᱜᱮ ᱚᱱᱠᱟᱱ ᱚᱯᱷᱤᱥᱟᱨ ᱠᱚ ᱦᱤᱡᱩᱜᱼᱟ ᱥᱮ, ᱮᱱᱠᱷᱟᱱ ᱠᱟᱹᱴᱤᱡ ᱱᱚᱝᱠᱟ ᱧᱚᱜ ᱠᱚᱣᱟ ᱵᱚᱱ ᱡᱮ ᱵᱟᱥᱛᱚᱵᱤᱠ ᱟᱞᱮ ᱟᱹᱛᱩ ᱨᱮ ᱢᱤᱫᱴᱤᱡ ᱢᱟᱱ ᱥᱚᱢᱢᱟᱱ ᱢᱮᱱᱟᱜᱼᱟ, ᱟᱞᱮ ᱟᱹᱛᱩ ᱨᱮ ᱢᱤᱫᱴᱤᱡ ᱱᱤᱭᱚᱢ ᱱᱤᱛᱤ ᱢᱮᱱᱟᱜᱼᱟ᱾ ᱦᱮᱸ, ᱦᱮᱸ᱾ ᱚᱱᱟ ᱟᱫᱷᱟᱨ ᱛᱮ ᱟᱯᱮ ᱜᱮ ᱟᱞᱮ ᱪᱟᱞᱟᱣ ᱫᱚᱨᱠᱟᱨ, ᱟᱨ ᱵᱟᱠᱷᱟᱱ ᱡᱟᱦᱟᱸ ᱠᱟᱱᱟ ᱥᱚᱨᱠᱟᱨᱟᱜ ᱫᱷᱟᱨᱟ, ᱚᱱᱟ ᱢᱟ ᱠᱟᱹᱢᱤ ᱢᱟ ᱞᱟᱜᱟᱣ ᱟᱯᱮ ᱜᱮᱭᱟ᱾ ᱦᱮᱸ, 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 ᱦᱮᱸ᱾ ᱡᱚᱛᱚ ᱪᱤᱡᱽ ᱨᱮ ᱵᱟᱨᱭᱟ ᱢᱮᱱᱟᱜᱼᱟ᱾ ᱧᱮᱞᱮ, ᱟᱹᱞᱤᱧ ᱥᱟᱞᱟᱜ ᱦᱚᱸ ᱠᱟᱹᱴᱤᱡ ᱵᱚᱲᱚ ᱵᱟᱹᱵᱩ ᱥᱟᱞᱟᱜ ᱤᱭᱟᱹ ᱦᱩᱭ ᱞᱮᱱᱟ, ᱛᱟᱠᱨᱟᱨ ᱦᱩᱭ ᱞᱮᱱᱟ᱾ ᱮᱱᱠᱷᱟᱱ ᱤᱧ ᱢᱮᱛᱟᱭ ᱠᱟᱹᱱᱟᱹᱧ, ᱟᱹᱫᱤᱵᱟᱹᱥᱤ ᱠᱚᱣᱟᱜ ᱢᱤᱫᱴᱤᱡ ᱱᱤᱭᱚᱢ ᱠᱟᱹᱱᱩᱱ ᱢᱮᱱᱟᱜᱼᱟ, ᱮᱱᱠᱷᱟᱱ ᱟᱢ ᱪᱮᱫ ᱞᱮᱠᱟ ᱱᱤᱭᱚᱢ ᱛᱟᱯᱮ ᱢᱮᱱᱟᱜᱼᱟ? ᱮᱱᱠᱷᱟᱱ ᱟᱞᱮ ᱟᱹᱛᱩ ᱨᱮᱭᱟᱜ ᱱᱤᱭᱚᱢ ᱫᱚ ᱱᱚᱝᱠᱟᱱ ᱠᱟᱱᱟ, ᱡᱩᱫᱤ ᱢᱟᱹᱡᱷᱤ ᱦᱟᱲᱟᱢᱮ ᱢᱮᱱᱟ ᱥᱮ ᱱᱩᱭ 30 ᱫᱤᱱ ᱫᱟᱜ ᱫᱟᱠᱟ ᱢᱟᱱᱮ ᱟᱦᱟᱨ ᱨᱮᱭᱟᱲᱚᱜ ᱫᱷᱟᱹᱨᱤᱡ ᱞᱮ ᱵᱚᱱᱫ ᱠᱟᱭᱟ, ᱮᱱᱠᱷᱟᱱ ᱩᱱᱤ ᱫᱚ ᱥᱟᱥᱚᱱᱚᱜᱼᱟᱭ᱾ ᱟᱯᱮ ᱞᱮᱠᱟ ᱡᱮᱞ ᱫᱚ ᱵᱟᱭ ᱞᱟᱜᱟᱣ ᱞᱮᱭᱟ, ᱛᱟᱠᱤ ᱰᱚᱵᱚᱞ ᱠᱷᱚᱨᱪᱟ ᱵᱟᱭ ᱦᱩᱭᱩᱜᱼᱟ᱾ ᱢᱟᱱᱮ 5 ᱵᱤᱱ ᱠᱷᱚᱨᱪᱟᱭ ᱠᱷᱟᱱ ᱢᱟ ᱡᱮᱞ ᱦᱩᱭᱩᱜᱼᱟ᱾ ᱦᱮᱸ, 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 ᱦᱮᱸ᱾ ᱮᱱᱠᱷᱟᱱ ᱟᱞᱮ ᱫᱚ 5 ᱵᱤ 5 ᱫᱚ ᱵᱟᱝ, ᱥᱤᱨᱤᱯ ᱚᱱᱞᱤ ᱟᱡ ᱥᱩᱢᱩᱝ ᱞᱮ ᱥᱟᱡᱟᱭᱮᱭᱟ᱾ ᱭᱟᱱᱤ ᱠᱤ ᱟᱢ ᱫᱚ ᱟᱞᱮ ᱟᱹᱛᱩ ᱨᱮᱭᱟᱜ ᱠᱟᱛᱷᱟ ᱵᱟᱢ ᱟᱸᱡᱚᱢ ᱠᱮᱜᱼᱟ, ᱥᱮᱢ ᱜᱟᱹᱞᱛᱤᱭᱮᱜᱼᱟ, ᱮᱱᱠᱷᱟᱱ ᱚᱱᱟ ᱫᱚ ᱧᱮᱞ ᱢᱮ, ᱡᱚᱛᱚ ᱨᱮᱜᱮ ᱥᱟᱢᱤ ᱥᱛᱨᱤ ᱦᱚᱸ ᱢᱮᱛᱟᱭᱟ, ᱡᱩᱫᱤ ᱟᱢ ᱛᱩᱞᱩᱡ ᱫᱩᱞᱟᱹᱲ ᱨᱮ ᱵᱟᱭ ᱛᱟᱦᱮᱱᱟ, ᱟᱢ ᱨᱮᱱ, ᱢᱟᱱᱮ ᱤᱧ ᱨᱮᱱ ᱚᱲᱟᱜ ᱮᱨᱟ ᱜᱮ, ᱛᱟᱦᱞᱮᱧ ᱢᱮᱛᱟᱭᱟ, ᱟᱢ ᱫᱚ ᱡᱟᱦᱟᱸ ᱨᱮ ᱟᱨᱚ ᱡᱟᱶᱟᱭ ᱢᱮᱱᱟᱜ ᱠᱚᱣᱟ, ᱵᱟᱜᱟᱣ ᱚᱲᱟᱜ ᱢᱮ, ᱚᱱᱟ ᱛᱚᱢ ᱢᱮᱛᱟᱭ ᱜᱮᱭᱟ ᱛᱚ ᱯᱚᱨᱤᱥᱠᱟᱨ᱾ ᱥᱮᱨᱚᱠᱚᱢ, ᱦᱮᱸ, ᱚᱱᱟ ᱫᱚ ᱥᱟᱺᱜᱤᱧ ᱨᱮᱱᱟᱜ ᱫᱚ ᱪᱮᱫ ᱟᱹᱛᱩ ᱦᱚᱲᱟᱜ ᱢᱮᱱᱟᱜᱼᱟ? ᱤᱧ ᱨᱮᱱ ᱵᱟᱹᱦᱩ ᱜᱮ ᱡᱩᱫᱤ ᱤᱧ ᱛᱩᱞᱩᱡ ᱮᱲᱮ ᱥᱚᱝᱥᱟᱨ ᱨᱮᱱᱟᱜ ᱵᱟᱭ ᱠᱟᱹᱢᱤᱭᱟ, ᱛᱚ ᱤᱧ ᱮᱲᱮ ᱵᱟᱹᱦᱩᱧ ᱫᱚᱦᱚᱭᱮᱭᱟ? ᱦᱮᱸ? ᱞᱟᱜᱟᱭᱮᱭᱟᱹᱧ ᱮᱸᱜᱟᱛᱮ, ᱢᱮᱱᱮ, ᱪᱟᱞᱟᱣ ᱮᱱ ᱢᱮ ᱡᱟᱦᱟᱸ ᱨᱮ᱾ ᱚᱱᱠᱟ ᱜᱮ ᱟᱹᱛᱩ ᱨᱮᱱ ᱡᱮ ᱢᱟᱹᱡᱷᱤ ᱟᱹᱨᱤ ᱵᱟᱭ ᱵᱟᱛᱟᱣᱟ ᱥᱟᱹᱨᱤ ᱥᱟᱹᱨᱤ, ᱟᱢ ᱡᱟᱦᱟᱸ ᱨᱮᱜᱮᱢ ᱛᱟᱦᱮᱱᱟ, ᱟᱫᱚ ᱩᱱᱤ ᱫᱚ ᱟᱢ ᱞᱮᱠᱟ ᱢᱟ ᱵᱟᱧᱪᱟᱜ ᱢᱟ, ᱩᱱᱤᱭᱟᱜ ᱥᱟᱫᱷᱤᱱᱚᱛᱟ ᱢᱮᱱᱟᱜᱼᱟ ᱛᱚ᱾ ᱟᱵᱚᱣᱟᱜ ᱥᱚᱝᱵᱤᱫᱷᱟᱱ ᱨᱮᱱᱟᱜ ᱡᱟᱦᱟᱸ ᱟᱹᱨᱤ ᱟᱵᱚ ᱴᱷᱮᱱ ᱠᱷᱚᱱ ᱠᱚ ᱥᱮᱬᱟ ᱟᱠᱟᱜᱼᱟ᱾ ᱟᱫᱚ ᱟᱵᱚ ᱫᱚ ᱚᱱᱟ ᱵᱚᱱ ᱢᱮᱱᱮᱫ ᱠᱷᱟᱱ ᱩᱱ ᱫᱚ ᱜᱟᱶᱞᱤᱭᱟᱹ ᱟᱹᱨᱤ᱾ ᱦᱮᱸ, ᱜᱟᱶᱞᱤᱭᱟᱹ ᱟᱹᱨᱤ ᱠᱚ ᱢᱮᱛᱟ ᱵᱚᱱ ᱠᱟᱱᱟ, ᱠᱤᱱᱛᱩ ᱟᱵᱚ ᱢᱩᱫᱽ ᱨᱮᱱᱟᱜ, ᱢᱟᱱᱮ, ᱩᱱᱤ ᱢᱮᱱᱫᱟ ᱛᱩᱲᱤ ᱵᱷᱤᱛᱤᱨ ᱜᱮ ᱵᱷᱩᱛ ᱢᱮᱱᱟᱜ ᱠᱚᱣᱟ᱾ ᱛᱚ ᱡᱟᱠ ᱜᱚᱢᱠᱮ, ᱚᱱᱟ ᱠᱚᱫᱚ ᱟᱹᱰᱤ ᱟᱹᱰᱤ ᱥᱟᱨᱦᱟᱣ᱾ ᱦᱮᱸ, ᱤᱧ ᱦᱚᱸ, ᱢᱟᱱᱮ, ᱟᱯᱮᱭᱟᱜ ᱠᱟᱛᱷᱟ ᱨᱮ ᱥᱟᱹᱨᱤ ᱞᱚᱜᱮ᱾ ᱟᱫᱚ ᱛᱟᱦᱚᱞᱮ ᱯᱮ ᱪᱟᱞᱟᱜ ᱛᱟᱵᱚᱱᱟ ᱥᱮ ᱪᱮᱫ ᱛᱟᱦᱚᱞᱮ ᱫᱤᱞᱞᱤ? ᱱᱤᱛᱚᱜ ᱱᱟᱦᱟᱜ ᱟᱞᱮ ᱚᱸᱰᱮ ᱟᱞᱮ ᱯᱟᱸᱪ ᱪᱷᱚ ᱡᱚᱱ ᱠᱚᱲᱟ ᱠᱚ ᱢᱮᱱᱟᱜ ᱞᱮᱭᱟ᱾ ᱦᱮᱸ᱾ ᱟᱫᱚ ᱮᱱᱠᱷᱟᱱ ᱤᱧ ᱜᱤᱧ ᱯᱷᱳᱱ ᱞᱮᱫ ᱫᱚ, ᱮᱱᱠᱷᱟᱱ ᱢᱮᱱᱮᱫᱼᱟ ᱦᱟᱯᱮ, ᱮᱱᱠᱷᱟᱱ ᱮᱱ ᱦᱤᱞᱳᱜ ᱢᱟ ᱵᱟᱭ ᱨᱟᱠᱟᱵ ᱞᱮᱱᱟ, ᱟᱹᱵᱤᱱ ᱯᱩᱨᱟᱹ ᱤᱭᱩᱴᱩᱵᱽ ᱞᱤᱧ ᱧᱮᱞᱮᱫ ᱜᱮ ᱛᱟᱦᱮᱱ ᱚᱱᱟᱨᱮ᱾ ᱦᱮᱸ, ᱦᱮᱸ᱾ ᱟᱹᱞᱤᱧ ᱞᱟᱜᱟᱣ ᱞᱮᱫᱼᱟ, ᱮᱱᱠᱷᱟᱱ ᱪᱚᱞᱚ ᱢᱮᱱᱮᱫᱼᱟ ᱦᱟᱯᱮ ᱠᱟᱹᱴᱤᱡ ᱟᱵᱚᱭᱤᱡ ᱢᱟᱱᱚᱛᱟᱱ ᱦᱚᱲ ᱠᱚ ᱥᱟᱞᱟᱜ ᱜᱟᱞᱢᱟᱨᱟᱣ ᱦᱩᱭᱩᱜᱼᱟ᱾ ᱟᱵᱚ ᱢᱟ ᱱᱤᱛ ᱱᱟᱦᱟᱜ ᱡᱟᱦᱟᱸ ᱞᱮᱠᱟ ᱵᱚᱱ ᱢᱮᱱᱮᱫᱼᱟ, ᱥᱤᱠᱪᱷᱟ ᱛᱮᱦᱚᱸ ᱱᱚᱝᱠᱟ ᱠᱟᱹᱴᱤᱡ ᱵᱚᱱ ᱞᱤᱪᱟᱹᱲ ᱜᱮᱭᱟ, ᱟᱨ ᱩᱯᱚᱨ ᱥᱮ ᱫᱤᱥᱚᱢ ᱠᱚᱦᱚᱸ ᱵᱟᱵᱚᱱ ᱧᱮᱞ ᱟᱠᱟᱫᱼᱟ, ᱨᱟᱡᱽᱱᱤᱛᱤ ᱠᱚᱦᱚᱸ ᱠᱟᱹᱴᱤᱡ ᱠᱚᱢ ᱵᱚᱱ ᱵᱟᱲᱟᱭᱟ, ᱢᱟᱱᱮ ᱦᱳᱭ, ᱨᱟᱡᱽᱱᱤᱛᱤᱠ ᱟᱨ ᱨᱟᱡᱽ ᱢᱟ ᱠᱟᱹᱴᱤᱡ ᱟᱞᱟᱜᱽ ᱟᱞᱟᱜᱽ ᱜᱮᱭᱟ ᱛᱚ, ᱨᱟᱡᱽ ᱢᱟ ᱨᱟᱡᱽᱱᱤᱛᱤᱠ ᱫᱚ ᱟᱞᱟᱜᱽ ᱜᱮᱭᱟ, ᱮᱱᱠᱷᱟᱱ ᱚᱱᱟ ᱨᱮᱭᱟᱜ ᱯᱚᱡᱤᱥᱚᱱ ᱫᱚ ᱵᱟᱵᱚᱱ ᱵᱟᱲᱟᱭᱟ, ᱡᱟᱦᱟᱸ ᱞᱮᱠᱟᱱᱟᱜ ᱠᱷᱮᱞ ᱦᱩᱭᱩᱜᱼᱟ᱾ ᱱᱤᱛ ᱵᱟᱝ, ᱚᱱᱟ ᱟᱵᱚ ᱥᱟᱶᱛᱮ ᱵᱟᱹᱵᱩ ᱡᱩᱫᱤ ᱦᱟᱱᱟ ᱥᱟᱱᱛᱟᱞᱤ ᱵᱷᱟᱥᱟ ᱢᱳᱨᱪᱟ ᱞᱮᱠᱟ ᱡᱩᱫᱤ ᱚᱱᱟ ᱥᱟᱱᱛᱟᱞᱤ ᱥᱮᱸᱜᱮᱞ ᱚᱵᱷᱤᱡᱟᱱᱮ ᱧᱩᱛᱩᱢᱟᱜ ᱠᱮᱭᱟ ᱥᱮ, ᱥᱟᱱᱛᱟᱞᱤ ᱥᱮᱸᱜᱮᱞ ᱚᱵᱷᱤᱡᱟᱱ᱾ ᱛᱟᱦᱚᱞᱮ ᱧᱮᱞ ᱠᱮᱭᱟ, ᱧᱮᱞ ᱢᱮ, ᱤᱧ ᱱᱚᱰᱮ, ᱤᱧ ᱫᱚᱧ ᱨᱤᱥᱟᱨᱪ ᱮᱫᱟ, ᱤᱧ ᱛᱚ ᱟᱯᱮ ᱫᱚ ᱡᱟᱦᱟᱸᱭ ᱥᱮᱸᱜᱮᱞ ᱚᱵᱷᱤᱡᱟᱱ ᱨᱮᱯᱮ ᱠᱟᱹᱢᱤ ᱠᱟᱱᱟ, ᱤᱧ ᱫᱚ ᱟᱯᱮ ᱫᱚ ᱵᱟᱹᱧ ᱵᱟᱹᱲᱤᱡ ᱠᱟᱜ ᱯᱮᱭᱟ ᱛᱚ᱾ ᱪᱮᱫᱟᱜ, ᱪᱮᱫ ᱞᱮᱠᱟ ᱵᱟᱹᱧ ᱵᱟᱹᱲᱤᱡ ᱠᱟᱜ ᱯᱮᱭᱟ? ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱵᱚᱱ ᱧᱮᱞ ᱮᱫᱟ᱾ ᱤᱧ ᱢᱤᱫ ᱫᱤᱱ ᱤᱭᱩᱴᱤᱭᱩᱵᱽ ᱨᱮᱧ ᱧᱮᱞᱮᱫ ᱛᱟᱵᱚᱱᱟ, ᱚᱱᱟ ᱱᱚᱜᱼᱚ ᱱᱚᱛᱮ ᱚᱠᱟᱴᱷᱮᱱ ᱚᱱᱮ ᱟᱠᱛᱚ ᱵᱚᱞᱤᱫᱟᱱ ᱞᱟᱹᱜᱤᱫ 12 ᱡᱚᱱ ᱢᱟᱞᱟ ᱵᱟᱠᱚ ᱦᱚᱨᱚᱜ ᱞᱮᱫᱟ ᱥᱩᱱᱟᱹᱨᱟᱢ ᱵᱟᱹᱵᱩ ᱛᱟᱠᱚ, ᱦᱮᱸ? ᱚᱠᱚᱭ ᱠᱚᱪᱚ ᱠᱚ ᱦᱚᱨᱚᱜ ᱞᱮᱫᱟ, ᱟᱫᱚ ᱚᱸᱰᱮᱧ ᱧᱮᱞᱮᱫ ᱠᱚᱣᱟ ᱡᱚᱛᱚ ᱜᱮ ᱥᱟᱱᱛᱟᱲ ᱜᱮᱠᱚ ᱦᱚᱨᱚᱜ ᱠᱟᱜ ᱛᱟᱵᱚᱱᱟ ᱚᱱᱟ ᱟᱠᱛᱚ ᱵᱚᱞᱤᱫᱟᱱ ᱨᱮᱱᱟᱜ ᱢᱟᱞᱟ ᱠᱚ, ᱢᱟᱱᱮ ᱥᱟᱱᱛᱟᱲ ᱜᱮ᱾ ᱟᱨ ᱮᱴᱟᱜ ᱟᱹᱫᱤᱵᱟᱹᱥᱤ ᱫᱚᱠᱚ ᱢᱚᱡᱟ ᱠᱚ ᱧᱮᱞ ᱮᱫᱟ, ᱜᱩᱡᱩᱜ ᱠᱟᱱᱟ ᱠᱚ ᱥᱮ ᱵᱟᱝ᱾ ᱟᱪᱪᱷᱟ ᱫᱟᱫᱟ, ᱟᱢ ᱫᱚ ᱢᱤᱫᱴᱤᱡ ᱨᱤᱠᱩᱭᱮᱥᱴ ᱛᱟᱦᱮᱱ ᱠᱟᱱᱟ ᱤᱧᱟᱹᱜ, ᱦᱮᱸ ᱥᱮ? ᱦᱮᱸ᱾ ᱟᱢ ᱤᱭᱩᱴᱩᱵᱽ ᱮᱢ ᱪᱟᱹᱞᱩ ᱟᱠᱟᱫ, ᱤᱧ ᱢᱤᱫ ᱫᱤᱱ ᱦᱚᱸ ᱵᱟᱹᱧ ᱪᱟᱹᱞᱩ ᱟᱠᱟᱫ, ᱟᱨ ᱤᱧ ᱫᱚ ᱱᱚᱣᱟ ᱵᱮᱱᱟᱣ ᱦᱚᱸᱧ ᱵᱮᱱᱟᱣ ᱟᱠᱟᱫ, ᱛᱟᱠᱤ ᱤᱧ ᱱᱚᱣᱟ ᱪᱮᱫ ᱞᱮᱠᱟᱧ ᱵᱮᱱᱟᱣᱟ, ᱵᱟᱝ ᱛᱚ ᱠᱟᱹᱴᱤᱡ ᱦᱚᱲᱢᱚ ᱨᱮ ᱱᱚᱝᱠᱟ ᱩᱭᱦᱟᱹᱨ ᱛᱟᱦᱮᱱ ᱞᱟᱹᱜᱤᱫ ᱛᱤᱱᱟᱹᱜ ᱢᱟᱨᱟᱝ ᱦᱚᱲ ᱥᱟᱶ ᱨᱚᱯᱚᱲ ᱠᱟᱱᱟ, ᱚᱱᱟ ᱫᱚ ᱱᱟᱦᱟᱜ ᱵᱟᱹᱧ ᱩᱭᱦᱟᱹᱨᱮᱫ, ᱵᱟᱹᱧ ᱧᱟᱢᱮᱫ ᱢᱮᱭᱟ, ᱢᱟᱱᱮ ᱩᱭᱦᱟᱹᱨ ᱠᱟᱜ, ᱢᱟᱱᱮ ᱵᱟᱹᱧ ᱢᱮᱱᱮᱫᱼᱟ ᱡᱮ ᱩᱱᱟᱹᱜ ᱢᱟᱨᱟᱝ ᱦᱚᱲ ᱥᱟᱞᱟᱜ ᱤᱧ ᱨᱚᱯᱚᱲ ᱠᱟᱱᱟ, ᱮᱱᱠᱷᱟᱱ ᱢᱤᱫᱴᱤᱡ ᱜᱮ ᱨᱤᱠᱩᱭᱮᱥᱴ ᱛᱟᱦᱮᱱ ᱠᱟᱱᱟ ᱟᱢ ᱴᱷᱮᱱ᱾ ᱦᱮᱸ᱾ ᱟᱪᱪᱷᱟ, ᱟᱵᱚ ᱥᱚᱢᱟᱡᱽ ᱨᱤᱱᱤᱡ ᱡᱟᱦᱟᱸᱭ ᱱᱮᱛᱟ ᱠᱚ ᱢᱮᱱᱟᱜ ᱠᱚᱣᱟ, ᱢᱤᱫ ᱫᱤᱱ ᱤᱭᱩᱴᱩᱵᱽ ᱵᱮᱱᱟᱣ ᱢᱮᱥᱮ ᱟᱨ ᱢᱮᱛᱟ ᱠᱚᱢ, ᱟᱪᱪᱷᱟ, ᱟᱵᱚᱣᱟᱜ ᱯᱳᱥᱟᱠ ᱪᱮᱫᱟᱜ ᱵᱟᱠᱚ ᱦᱚᱨᱚᱜᱮᱜᱼᱟ? ᱭᱟᱱᱤ ᱠᱤ ᱡᱟᱦᱟᱸ ᱨᱮᱜᱮ ᱮᱴᱟᱜ ᱦᱚᱲᱤᱧ ᱧᱮᱞᱮᱫ ᱠᱚᱣᱟ, ᱱᱤᱛ ᱜᱮ ᱦᱩᱭᱱᱟ ᱛᱟᱵᱚᱱ ᱢᱤᱫᱴᱤᱡ ᱟᱞᱮ ᱡᱷᱟᱲᱠᱷᱚᱸᱰ ᱫᱤᱥᱚᱢ ᱨᱮᱭᱟᱜ ᱠᱮᱥ ᱮᱢ ᱧᱮᱞ ᱞᱮᱫ ᱠᱤᱪᱷᱩ ᱫᱤᱱ ᱢᱟᱲᱟᱝ ᱦᱤᱱᱫᱤ ᱯᱤᱲᱦᱤ ᱨᱮᱭᱟᱜ? ᱩᱱᱟᱹᱜ ᱵᱟᱝ ᱧᱮᱞ ᱨᱮᱱᱟᱜ ᱥᱚᱢᱚᱭ ᱵᱟᱝ ᱦᱩᱭ ᱠᱟᱱ ᱛᱤᱧᱟᱹ ᱜᱚᱝᱠᱮ᱾ ᱪᱚᱞᱚ, ᱟᱜᱽᱞᱟᱧ ᱞᱟᱹᱭᱟᱢ ᱠᱟᱱᱟ, ᱦᱤᱱᱫᱤ ᱯᱤᱲᱦᱤ ᱨᱮ ᱵᱟᱨᱭᱟ ᱜᱷᱚᱴᱱᱟ ᱦᱩᱭ ᱞᱮᱱ ᱛᱟᱦᱮᱸᱱ, ᱵᱟᱨᱭᱟ ᱡᱚᱞᱦᱟ ᱠᱩᱲᱤ ᱠᱚ ᱤᱫᱤ ᱞᱮᱫ ᱠᱤᱱᱟ ᱛᱟᱦᱮᱸᱱ, ᱦᱳᱭ, ᱱᱚᱝᱠᱟ ᱞᱟᱵᱷᱟᱨ ᱠᱟᱛᱮ ᱜᱮ, ᱭᱟᱱᱤ ᱠᱤ ᱯᱨᱮᱢ ᱵᱤᱵᱟᱦ ᱠᱟᱛᱮ᱾ ᱦᱮᱸ᱾ ᱤᱫᱤ ᱠᱮᱫ ᱠᱤᱱᱟ ᱠᱚ ᱠᱚᱨᱱᱟᱴᱚᱠ, ᱦᱮᱸ ᱥᱮ? ᱦᱮᱸ, ᱦᱮᱸ᱾ ᱟᱨ ᱱᱚᱣᱟ ᱥᱮ ᱯᱩᱨᱟᱹ ᱞᱳᱠᱛᱟᱱᱛᱨᱤᱠ ᱡᱟᱦᱟᱸ ᱛᱤᱱᱟᱹᱜ ᱜᱮ ᱢᱮᱱᱟᱜ ᱠᱚᱣᱟ ᱟᱵᱚ ᱱᱟᱦᱟᱜ ᱱᱩᱠᱩ ᱱᱮᱛᱟ ᱠᱚ ᱛᱟᱵᱚᱱ᱾ ᱦᱮᱸ᱾ ᱟᱞᱴᱤᱢᱮᱴᱟᱢ ᱠᱚ ᱮᱢᱟᱫ ᱠᱚᱣᱟ ᱯᱩᱞᱤᱥ ᱠᱚ, ᱱᱤᱱᱟᱹᱜ ᱫᱤᱱ ᱫᱚ ᱧᱟᱢ ᱟᱹᱜᱩ ᱠᱚᱯᱮ᱾ ᱮᱱᱠᱷᱟᱱ ᱟᱵᱚᱭᱤᱡ ᱥᱟᱱᱛᱟᱲ ᱡᱟᱹᱛᱤ ᱠᱚ ᱮᱴᱟᱜ ᱠᱚᱨᱮ ᱠᱚ ᱟᱫᱮᱫ ᱠᱚᱣᱟ, ᱦᱚᱯᱚᱱ ᱠᱚ ᱜᱚᱡ ᱟᱫᱚᱜ ᱠᱟᱱᱟ ᱠᱚ, ᱠᱩᱲᱤ ᱠᱚ ᱥᱮ ᱤᱫᱤ ᱠᱟᱛᱮ ᱠᱚ ᱦᱳᱭ ᱵᱚᱞᱟᱛᱠᱟᱨ ᱠᱟᱛᱮ ᱠᱚ ᱟᱲᱟᱜ ᱠᱟᱠᱚ ᱠᱟᱱᱟ᱾ ᱦᱮᱸ᱾ ᱢᱮᱱᱠᱷᱟᱱ ᱢᱤᱫᱴᱤᱡ ᱱᱮᱛᱟ ᱦᱚᱸ ᱪᱮᱫᱟᱜ ᱟᱠᱚᱣᱟᱜ ᱥᱟᱢᱟᱝ ᱥᱮᱫ ᱫᱚ ᱵᱟᱠᱚ ᱢᱮᱱᱟ ᱡᱮ ᱚᱱᱟ ᱛᱷᱟᱱᱟ ᱨᱮᱭᱟᱜ ᱦᱚᱸ ᱡᱳᱨ ᱵᱟᱠᱚ ᱞᱟᱜᱟᱣᱮᱫᱼᱟ ᱡᱮ ᱠᱟᱹᱢᱤ ᱯᱮ, ᱟᱞᱮᱭᱤᱡ ᱦᱚᱲ ᱧᱟᱢᱮ ᱯᱮ, ᱟᱨ ᱵᱟᱠᱷᱟᱱ ᱪᱮᱫᱟᱜ ᱠᱚ ᱤᱫᱤ ᱠᱮᱫᱮᱭᱟ, ᱚᱱᱟ ᱢᱟ ᱢᱤᱫ ᱫᱤᱱ ᱦᱚᱸ ᱫᱟᱣ ᱵᱟᱠᱚ ᱮᱢᱮᱫᱼᱟ᱾ ᱮᱱᱠᱷᱟᱱ ᱤᱧ ᱫᱚ ᱱᱤᱱᱟᱹᱜ ᱜᱮ ᱨᱤᱠᱩᱭᱮᱥᱴ ᱮᱫ ᱢᱮᱭᱟ, ᱟᱢ ᱟᱯᱮ ᱞᱮᱠᱟᱱ ᱠᱚᱫᱚ ᱵᱚᱱ ᱧᱮᱞ ᱯᱮ, ᱵᱟᱱᱟᱨ ᱥᱮᱱ ᱛᱮ ᱢᱮᱱᱟᱜ ᱛᱟᱯᱮᱭᱟ ᱱᱚᱞᱮᱡᱽ, ᱡᱟᱦᱟᱸ ᱞᱮᱠᱟ ᱢᱮᱱᱟ ᱠᱚ ᱚᱞ ᱥᱮᱱ ᱛᱮᱦᱚᱸ ᱟᱨ ᱦᱟᱛᱟᱝ ᱥᱮᱫ ᱛᱮᱦᱚᱸ᱾ ᱮᱱᱠᱷᱟᱱ ᱤᱱᱟᱹᱜ ᱜᱤᱧ ᱢᱮᱱᱟ, ᱟᱵᱚ ᱱᱮᱛᱟ ᱠᱚ ᱡᱟᱦᱟᱸ ᱠᱟᱛᱮ ᱨᱤᱠᱩᱭᱮᱥᱴ ᱠᱚᱢᱟ ᱡᱮ ᱟᱵᱚ ᱛᱮᱦᱚᱸ ᱢᱮᱱ ᱪᱮᱫᱚᱜ ᱢᱟᱵᱚᱱ ᱡᱮ ᱵᱟᱥᱛᱚᱵ ᱢᱤᱫᱴᱤᱡ ᱡᱟᱦᱟᱸ ᱨᱮ ᱥᱚᱢᱵᱳᱫᱷᱚᱱ ᱨᱮᱦᱚᱸ ᱧᱮᱞ ᱢᱮ ᱟᱵᱚᱣᱟᱜ ᱵᱷᱟᱥᱟ ᱵᱟᱠᱚ ᱢᱮᱱᱟ᱾ ᱟᱨ ᱟᱞᱮ ᱦᱮᱢᱚᱱᱛ ᱥᱚᱨᱮᱱ ᱡᱟᱦᱟᱸ ᱞᱮᱠᱟᱱ ᱦᱚᱲ ᱠᱟᱱᱟᱭ ᱥᱮ, ᱦᱮᱸ᱾ ᱢᱟᱱᱚᱱᱤᱭᱚ ᱢᱩᱠᱷᱭᱚᱢᱚᱱᱛᱨᱤ, ᱦᱮᱸ᱾ ᱢᱤᱫ ᱫᱤᱱ ᱵᱚᱸᱜᱟ ᱵᱩᱨᱩ ᱠᱮᱜᱼᱟᱭ ᱛᱚ ᱮᱴᱟᱜ ᱡᱟᱹᱛᱤᱭᱟᱜ ᱚᱱᱟ ᱵᱟᱝ ᱥᱮ ᱢᱮᱨᱩᱱ ᱠᱟᱞᱟᱨ ᱠᱚ ᱦᱚᱨᱚᱜ ᱠᱮᱜᱼᱟ ᱟᱨ ᱛᱚᱞ ᱞᱮᱱᱟᱭ ᱟᱨ ᱵᱚᱸᱜᱟ ᱠᱮᱜᱼᱟᱭ, ᱚᱱᱟ ᱤᱭᱟᱹ ᱢᱤᱫᱴᱤᱡ ᱯᱷᱞᱟᱭᱳᱵᱷᱟᱨ ᱩᱫᱽᱜᱷᱟᱴᱚᱱ ᱠᱮᱜᱼᱟᱭ ᱦᱮᱢᱚᱱᱛ ᱥᱚᱨᱮᱱ᱾ ᱚ᱾ ᱚᱱᱟ ᱨᱮ ᱮᱱᱠᱷᱟᱱ ᱱᱚᱣᱟ ᱫᱚ ᱜᱟᱢᱪᱷᱟ ᱫᱚ ᱢᱤᱫ ᱫᱤᱱ ᱵᱟᱭ ᱦᱚᱨᱚᱜ ᱞᱮᱜᱼᱟ᱾ ᱵᱟᱭ ᱦᱚᱨᱚᱜ ᱞᱮᱫᱟ᱾ ᱢᱤᱫ ᱫᱤᱱ ᱜᱟᱢᱪᱷᱟ ᱵᱟᱭ ᱞᱟᱜᱟᱣ᱾ ᱱᱤᱛᱚᱜ ᱜᱮᱛᱚ ᱢᱤᱫᱴᱤᱡ ᱥᱚᱦᱨᱟᱭ ᱛᱟᱵᱚᱱ ᱯᱟᱨᱚᱢ ᱮᱱᱟ ᱱᱟᱦᱟᱜ, ᱡᱟᱦᱟᱸ ᱵᱚᱱ ᱢᱮᱱᱟ ᱥᱟᱹᱨᱤ ᱥᱚᱦᱨᱟᱭ, ᱤᱭᱟᱹ, ᱚᱸᱰᱮ ᱥᱚᱦᱨᱟᱭ ᱜᱮ᱾ ᱦᱮᱸ, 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 ᱦᱮᱸ᱾ ᱢᱤᱫ ᱫᱤᱱ ᱦᱚᱸ ᱫᱷᱩᱛᱤ ᱫᱚ ᱵᱟᱭ ᱦᱚᱨᱚᱜ ᱞᱮᱫᱟ, ᱛᱟᱠᱤ ᱯᱩᱨᱟᱹ ᱯᱮᱱᱴ ᱟᱛᱮ ᱜᱮ ᱪᱟᱞᱟᱣ ᱮᱱᱟ ᱟᱨ ᱚᱸᱰᱮ ᱵᱚᱸᱜᱟ ᱠᱮᱜᱼᱟᱭ᱾ ᱟᱨ ᱡᱚᱠᱷᱚᱱ ᱵᱨᱟᱦᱢᱚᱱ ᱠᱚᱣᱟᱜ ᱩᱫᱽᱜᱷᱟᱴᱚᱱ ᱦᱩᱭᱩᱜ ᱠᱟᱱᱟ, ᱦᱮᱸ᱾ ᱮᱱᱠᱷᱟᱱ ᱚᱸᱰᱮ ᱫᱚ ᱚᱱᱟ ᱜᱟᱢᱪᱷᱟ ᱦᱚᱨᱚᱜ ᱠᱮᱜᱼᱟ ᱟᱨ ᱚᱱᱟ ᱪᱟᱞᱟᱣ ᱠᱟᱛᱮ ᱵᱚᱸᱜᱟᱭᱮᱜᱼᱟᱭ᱾ ᱚ, ᱢᱟᱱᱮ ᱚᱱᱟ ᱫᱚ ᱦᱚᱲ ᱛᱟᱦᱮᱱ ᱠᱟᱱᱟ, ᱧᱮᱞ ᱯᱮ᱾ ᱟᱞᱮ ᱯᱚᱥᱪᱤᱢ ᱵᱟᱝᱞᱟ ᱨᱤᱱᱤᱡ ᱫᱤᱫᱤ ᱞᱮᱠᱟ, ᱦᱮᱸ᱾ ᱢᱟᱱᱮ ᱵᱷᱳᱴ ᱦᱟᱛᱟᱣ ᱨᱮᱱᱟᱜ ᱠᱚᱣᱥᱚᱞ ᱡᱮ ᱟᱢ ᱴᱷᱮᱱ ᱫᱚ ᱟᱢ ᱞᱮᱠᱟ, ᱡᱮᱢᱚᱱ ᱢᱚᱱᱮ ᱠᱟᱜ ᱢᱮ ᱟᱢ ᱥᱤᱵ ᱵᱟᱵᱟ ᱴᱷᱮᱱ ᱵᱚᱨᱮᱢ ᱦᱟᱛᱟᱣᱟ, ᱛᱟᱦᱚᱞᱮ ᱥᱤᱵ ᱵᱟᱵᱟ ᱫᱚ ᱜᱟᱸᱡᱟ ᱵᱷᱟᱝ ᱜᱮ ᱮᱢᱟᱭ ᱦᱩᱭᱩᱜᱼᱟ᱾ ᱠᱟᱞᱤ ᱟᱭᱳ ᱴᱷᱮᱱ ᱡᱩᱫᱤ ᱵᱚᱨᱮᱢ ᱦᱟᱛᱟᱣᱟ᱾ ᱟᱞᱮᱭᱟᱜ ᱨᱟᱡᱽ ᱨᱮ ᱢᱤᱫᱴᱤᱡ ᱜᱮ ᱱᱮᱛᱟ ᱚᱰᱚᱠ ᱠᱟᱱᱟᱭ ᱛᱚ, ᱥᱤᱨᱤᱯ ᱡᱚᱭᱨᱟᱢ ᱠᱩᱢᱟᱨ ᱢᱟᱦᱟᱛᱚ, ᱦᱮᱸ ᱥᱮ? ᱦᱮᱸ, ᱦᱮᱸ, ᱦᱮᱸ᱾ ᱚᱱᱞᱤ ᱥᱤᱨᱤᱯ ᱯᱟᱵᱽᱞᱤᱠ ᱟᱜ ᱨᱚᱲᱟᱭ, ᱢᱟᱱᱮ ᱪᱮᱫ ᱞᱮᱠᱟ? ᱯᱟᱵᱽᱞᱤᱠ ᱡᱟᱦᱟᱸ ᱜᱮ ᱫᱚᱨᱠᱟᱨ, ᱚᱱᱟ ᱜᱮ ᱨᱚᱲᱟᱭ᱾ ᱦᱮᱸ᱾ ᱟᱨ ᱱᱩᱠᱩ ᱵᱟᱫ ᱵᱟᱹᱠᱤ ᱱᱮᱛᱟ ᱪᱮᱫ ᱢᱮᱱᱟᱜ ᱠᱚᱣᱟ, ᱩᱱᱠᱩ ᱱᱮᱛᱟ ᱫᱚ ᱪᱮᱫ ᱞᱮᱠᱟ ᱢᱮᱱᱟ, ᱱᱮᱛᱟᱜᱤᱨᱤᱭᱟᱹᱧ, ᱯᱩᱭᱥᱟᱹᱧ ᱠᱟᱢᱟᱣᱟ, ᱟᱯᱱᱟ ᱯᱚᱨᱤᱵᱟᱨ ᱞᱟᱹᱜᱤᱫ ᱠᱟᱢᱟᱣᱟ ᱠᱚ, ᱢᱟᱱᱮ ᱪᱮᱫ ᱞᱮᱠᱟ? ᱯᱚᱨᱤᱵᱟᱨ ᱞᱟᱹᱜᱤᱫ᱾ ᱯᱚᱨᱤᱵᱟᱨ ᱞᱟᱹᱜᱤᱫ᱾ ᱦᱮᱸ᱾ ᱟᱨᱮ ᱱᱮᱛᱟᱜᱤᱨᱤ ᱞᱟᱹᱜᱤᱫ ᱫᱚ ᱵᱷᱮᱡᱟ ᱠᱟᱜ ᱯᱮᱭᱟ, ᱭᱟᱱᱤ 81ᱴᱤ ᱵᱤᱫᱷᱟᱭᱚᱠ ᱞᱮ ᱵᱷᱮᱡᱟ ᱠᱟᱜ ᱯᱮᱭᱟ ᱡᱷᱟᱲᱠᱷᱚᱸᱰ ᱨᱮ᱾ ᱦᱮᱸ᱾ ᱪᱮᱫ ᱞᱮ ᱵᱷᱮᱡᱟ ᱠᱟᱜ ᱯᱮᱭᱟ ᱵᱷᱟᱭ, 81ᱴᱤ ᱵᱤᱫᱷᱟᱭᱚᱠ, ᱭᱟᱱᱤ ᱠᱤ ᱦᱟᱨ ᱵᱤᱫᱷᱟᱱ ᱥᱚᱵᱷᱟ ᱨᱮ ᱪᱮᱫ ᱯᱨᱚᱵᱞᱮᱢ ᱦᱩᱭᱩᱜᱼᱟ, ᱟᱢᱮᱢ ᱨᱚᱲᱟ ᱵᱤᱫᱷᱟᱱ ᱥᱚᱵᱷᱟ ᱨᱮ᱾ ᱦᱮᱸ, ᱦᱮᱸ᱾ ᱚᱱᱟ ᱚᱸᱰᱮ ᱵᱤᱫᱷᱟᱱ ᱥᱚᱵᱷᱟ ᱚᱫᱽᱫᱷᱚᱠᱥ ᱥᱟᱞᱟᱜ ᱨᱚᱲ, ᱵᱤᱫᱷᱟᱱ ᱥᱚᱵᱷᱟ ᱚᱫᱽᱫᱷᱚᱠᱥ ᱫᱚ ᱟᱵᱚ ᱡᱟᱦᱟᱸᱭ ᱠᱟᱱᱟ ᱱᱟᱦᱟᱜ ᱫᱚ ᱩᱱᱤ ᱫᱚ ᱢᱮᱱᱟᱭ ᱡᱮᱛᱮ ᱦᱚᱲᱤᱡ ᱵᱚᱨᱟᱵᱚᱨ ᱜᱮᱭᱟ ᱥᱮ ᱩᱱᱤ ᱢᱟ᱾ ᱦᱮᱸ᱾ ᱟᱪᱪᱷᱟ ᱜᱚᱝᱠᱮ, ᱚᱸᱰᱮᱧ ᱠᱩᱞᱤᱭᱮᱫ ᱢᱮᱭᱟ, ᱟᱵᱚ ᱡᱷᱟᱲᱠᱷᱚᱸᱰ ᱨᱮ ᱵᱤᱫᱷᱟᱱ ᱥᱚᱵᱷᱟ ᱨᱮ ᱛᱤᱱᱟᱹᱜ ᱜᱟᱱ ᱮᱢᱮᱞᱮ ᱢᱮᱱᱟᱜ ᱠᱚᱣᱟ ᱴᱳᱴᱟᱞ ᱢᱟᱱᱮ ᱟᱹᱫᱤᱵᱟᱹᱥᱤ ᱠᱚ? 28ᱴᱤ ᱫᱚ ᱨᱤᱡᱟᱨᱵᱷ ᱠᱳᱴᱟ ᱠᱷᱚᱱ ᱢᱮᱱᱟᱜ ᱠᱚᱣᱟ ᱟᱨ ᱵᱟᱨᱭᱟ ᱫᱚ ᱛᱟᱵᱚᱱᱟ ᱟᱫᱟᱨ ᱠᱟᱥᱴ ᱤᱭᱟᱹ ᱠᱷᱚᱱ ᱜᱮ ᱦᱮᱡ ᱟᱠᱟᱱᱟ, ᱢᱟᱱᱮ ᱟᱫᱟᱨ ᱤᱭᱟᱹ ᱠᱷᱚᱱ᱾ ᱦᱮᱸ, ᱢᱟᱱᱮ 28ᱴᱤ ᱨᱤᱡᱟᱨᱵᱷ ᱠᱳᱴᱟ ᱠᱷᱟᱡ ᱛᱚ ᱩᱱᱠᱩ ᱛᱚ ᱱᱚᱜᱼᱚᱭ ᱡᱮ 2000 ᱥᱟᱞ ᱨᱮ ᱡᱷᱟᱲᱠᱷᱚᱸᱰ ᱨᱟᱡᱽᱡᱚ ᱦᱩᱭᱮᱱ ᱛᱟᱵᱚᱱᱟ ᱟᱹᱫᱤᱵᱟᱹᱥᱤ ᱨᱟᱡᱽᱡᱚ, ᱦᱮᱸ ᱥᱮ? ᱦᱮᱸ, ᱦᱮᱸ᱾ ᱟᱵᱚ ᱥᱟᱱᱛᱟᱲ ᱯᱚᱨᱜᱚᱱᱟ ᱨᱟᱡᱽᱡᱚ ᱫᱚ ᱵᱟᱝ ᱦᱩᱭ ᱞᱮᱱᱟ᱾ ᱵᱟᱝ ᱜᱮ᱾ ᱟᱫᱚ 2000 ᱥᱟᱞ ᱨᱮ ᱡᱷᱟᱲᱠᱷᱚᱸᱰ ᱨᱟᱡᱽᱡᱚ ᱦᱩᱭᱱᱟ ᱟᱨ 2003 ᱨᱮ ᱥᱟᱱᱛᱟᱲ ᱵᱷᱟᱥᱟ ᱥᱮᱞᱮᱫ ᱵᱚᱱ ᱧᱟᱢ ᱠᱮᱫᱟ᱾ ᱦᱳᱭ᱾ ᱡᱮᱦᱮᱛᱩ ᱟᱹᱫᱤᱵᱟᱹᱥᱤᱭᱟᱜ ᱨᱟᱡᱽ ᱨᱮᱫᱚ, ᱟᱹᱫᱤᱵᱟᱹᱥᱤᱭᱟᱜ ᱨᱟᱡᱽ ᱨᱮᱫᱚ ᱟᱹᱫᱤᱵᱟᱹᱥᱤ ᱵᱷᱟᱥᱟ ᱠᱚᱜᱮ ᱛᱚ ᱨᱟᱡᱽ ᱵᱷᱟᱥᱟ ᱫᱚ ᱦᱩᱭᱩᱜ ᱞᱟᱹᱠᱛᱤ ᱠᱟᱱᱟ᱾ ᱦᱮᱸ? ᱦᱮᱸ, ᱟᱫᱚ ᱛᱟᱦᱚᱞᱮ ᱥᱟᱱᱛᱟᱲ ᱵᱷᱟᱥᱟ ᱫᱚ ᱜᱚᱢᱠᱮ ᱱᱤᱛ ᱦᱚᱸ ᱠᱚᱠᱚᱭ ᱡᱩᱜᱤ ᱜᱮ ᱛᱟᱦᱮᱸ ᱞᱮᱱ ᱫᱚ ᱟᱹᱫᱤᱵᱟᱹᱥᱤ ᱨᱟᱡᱽᱡᱚ ᱨᱮ᱾ ᱢᱟᱱᱮ ᱛᱟᱦᱚᱞᱮ ᱚᱸᱰᱮ ᱫᱚ ᱮᱴᱟᱜ ᱟᱹᱫᱤᱵᱟᱹᱥᱤ ᱵᱟᱝ ᱠᱚ ᱥᱮᱞᱮᱫ ᱦᱚᱪᱚ, ᱵᱟᱝ ᱠᱚ ᱨᱟᱡᱽ ᱵᱷᱟᱥᱟ ᱦᱚᱪᱚ ᱛᱟᱵᱚᱱ ᱠᱟᱱᱟ ᱱᱚᱣᱟ ᱥᱟᱱᱛᱟᱲ ᱵᱷᱟᱥᱟ? ᱟᱹᱵᱤᱱ ᱧᱮᱞ ᱵᱤᱱ ᱱᱟ, ᱢᱤᱫᱴᱤᱡ ᱨᱟᱡᱽ ᱨᱮ ᱡᱟᱦᱟᱸ ᱢᱩᱠᱷᱭᱚᱢᱚᱱᱛᱨᱤ ᱵᱚᱱ ᱫᱩᱲᱩᱵ ᱟᱠᱟᱫᱮᱭᱟ ᱥᱮ, ᱟᱡ ᱟᱛᱳ ᱧᱩᱛᱩᱢ ᱜᱮ ᱵᱟᱭ ᱦᱟᱨᱟ ᱟᱠᱟᱱᱟ᱾ ᱠᱷᱟᱨᱤᱫᱟ ᱦᱩᱣᱟ ᱛᱚᱣᱟ ᱡᱟᱦᱟᱸ ᱵᱚᱱ ᱢᱮᱱᱟ ᱥᱮ ᱫᱩᱫᱷ, ᱰᱟᱭᱨᱤ ᱠᱷᱚᱱ ᱦᱤᱡᱩᱜᱼᱟ ᱥᱮ᱾ ᱚᱸᱰᱮ ᱜᱮ ᱜᱚᱲᱟᱭ ᱜᱚᱞᱚᱛ ᱟᱠᱟᱱᱟ᱾ ᱦᱳᱭ, ᱱᱚᱜᱼᱚ ᱱᱟ ᱜᱮ᱾ ᱟᱸᱡᱚᱢ ᱯᱮ ᱛᱚᱵᱮ, ᱦᱮᱸ ᱥᱮ? ᱫᱮᱞᱟ ᱵᱚᱱ, ᱟᱵᱚ ᱱᱩᱠᱩ ᱫᱚ ᱢᱮᱰᱤᱥᱤᱱ ᱵᱚᱱ ᱮᱢᱟ ᱠᱚᱣᱟ, ᱥᱟᱱᱛᱟᱲ ᱢᱮᱰᱤᱥᱤᱱ, ᱯᱤᱭᱳ ᱵᱩᱰᱷᱤᱭᱟ ᱥᱟᱱᱛᱟᱲ ᱢᱮᱰᱤᱥᱤᱱ᱾ ᱚᱱᱟ ᱨᱮᱱᱟᱜ ᱛᱚᱣᱟ ᱞᱮ ᱵᱮᱱᱟᱣ ᱮᱫᱟ, ᱵᱩᱡᱽ ᱫᱟᱢ? ᱦᱮᱢᱚᱱᱛᱚ ᱵᱟᱹᱵᱩ ᱫᱚ ᱚᱱᱟ ᱛᱚᱣᱟ ᱜᱮᱵᱚᱱ ᱠᱷᱟᱣᱟ ᱞᱮᱜᱮ, ᱵᱩᱡᱽ ᱫᱟᱢ? ᱞᱮᱠᱤᱱ ᱟᱹᱞᱤᱧᱟᱜ ᱤᱭᱩᱴᱩᱵᱽ, ᱟᱹᱵᱤᱱᱟᱜ ᱤᱭᱩᱴᱩᱵᱽ ᱞᱤᱧ ᱧᱮᱞᱟ ᱥᱮ ᱡᱟᱦᱟᱸ ᱛᱤᱨᱮ ᱢᱚᱱᱮ ᱨᱮᱱᱟᱜ, ᱮᱱᱠᱷᱟᱱ ᱦᱩᱭ ᱫᱟᱲᱮ ᱠᱚᱜᱼᱟ, ᱢᱮᱱᱮ ᱟᱹᱞᱤᱧ ᱡᱩᱫᱤ ᱯᱟᱨᱢᱤᱥᱚᱱ ᱡᱟᱦᱟᱸ ᱞᱮᱠᱟ ᱵᱟᱹᱞᱤᱧ ᱵᱮᱱᱟᱣ ᱠᱟᱱᱟ, ᱱᱚᱣᱟ ᱤᱭᱩᱴᱩᱵᱽ ᱨᱮ ᱢᱤᱫᱴᱤᱡ ᱤᱭᱟᱹ ᱰᱤᱥᱤ ᱴᱷᱮᱱ ᱠᱷᱚᱱ ᱤᱭᱟᱹ ᱦᱟᱛᱟᱣ ᱦᱩᱭᱩᱜᱼᱟ, ᱵᱟᱠᱷᱟᱱ ᱵᱟᱹᱵᱤᱱ ᱢᱮᱱ ᱫᱟᱲᱮᱭᱟᱜᱼᱟ᱾ ᱵᱟᱠᱷᱟᱱ FIR ᱠᱚ ᱦᱩᱭ ᱮᱢᱟᱱ ᱞᱮᱱᱠᱷᱟᱱ ᱟᱹᱵᱤᱱ ᱱᱤᱛ ᱤᱱᱟᱹ ᱜᱮᱞᱤᱧ ᱢᱮᱱᱟ ᱡᱮ ᱟᱹᱵᱤᱱ ᱵᱟᱥᱛᱚᱵᱤᱠ ᱟᱨ ᱦᱚᱸ ᱪᱤᱨᱜᱟᱹᱞ ᱨᱮᱭᱟᱜ ᱢᱮᱱᱟᱜᱼᱟ ᱡᱮ ᱟᱵᱚᱣᱟᱜ ᱵᱷᱟᱥᱟ ᱛᱮ ᱠᱤᱪᱷᱩ ᱨᱮᱦᱚᱸ ᱯᱷᱟᱥᱴ ᱢᱩভᱢᱮᱱᱴ ᱨᱮ ᱨᱚᱲ ᱯᱮ, ᱛᱟᱠᱤ ᱟᱹᱞᱤᱧ ᱢᱤᱫᱴᱤᱡ ᱚᱱᱟ ᱟᱫᱟᱨᱤᱭᱟᱹ ᱱᱮᱛᱟ ᱢᱮᱱᱟᱜ ᱟᱠᱟᱫᱮᱭᱟ ᱡᱚᱭᱨᱟᱢ ᱠᱩᱢᱟᱨ ᱢᱟᱦᱟᱛᱚ᱾ ᱦᱮᱸ᱾ ᱟᱹᱞᱤᱧ ᱫᱤᱞ ᱥᱮ ᱡᱟᱦᱟᱸ ᱠᱟᱱᱟ ᱞᱤᱧ, ᱟᱹᱞᱤᱧ ᱫᱤᱞ ᱨᱮ ᱡᱚᱭᱨᱟᱢ ᱠᱩᱢᱟᱨ ᱢᱟᱦᱟᱛᱚ ᱢᱮᱱᱟᱭᱟ, ᱞᱮᱠᱤᱱ ᱮᱠᱪᱩᱭᱮᱞᱤ ᱡᱷᱟᱲᱠᱷᱚᱸᱰᱤ ᱠᱟᱱᱟᱭ᱾ ᱦᱮᱸ᱾ ᱱᱤᱛ ᱟᱡᱟᱜ ᱚᱲᱟᱜ ᱨᱮ ᱥᱮᱱ ᱠᱟᱛᱮ ᱦᱚᱲ ᱠᱚ ᱨᱟᱜᱮᱜᱼᱟ, ᱵᱟᱲᱟᱭ ᱵᱮᱱ, ᱯᱟᱵᱽᱞᱤᱠ ᱠᱚ᱾ ᱦᱮᱸ᱾ ᱢᱮᱱᱟ ᱠᱚ, "ᱫᱟᱫᱟ, ᱚᱭᱴᱟ ᱠᱚᱵᱮ ᱠᱚᱨᱮ ᱫᱮᱵᱮ?" ᱱᱩᱱᱟᱹᱜ ᱢᱟᱨᱟᱝ ᱯᱟᱨᱟᱥᱱᱟᱛᱷ ᱯᱟᱦᱟᱲ ᱢᱮᱱᱟᱜᱼᱟ, ᱛᱮᱦᱮᱧ ᱩᱱᱤᱭᱟᱜ ᱤᱭᱟᱹ ᱮᱠᱪᱩᱭᱮᱞᱤ ᱱᱤᱭᱩᱡᱽ ᱞᱤᱧ ᱧᱮᱞ ᱠᱮᱫ ᱛᱟᱭᱟ᱾ ᱦᱮᱸ᱾ ᱟᱞᱮ ᱥᱟᱱᱛᱟᱲ ᱠᱚ ᱤᱫᱤ ᱟᱠᱟᱫ ᱠᱚ, ᱦᱮᱸ᱾ ᱚᱱᱟ ᱢᱮᱢᱳᱨᱮᱱᱰᱟᱢ ᱠᱚ ᱮᱢᱟᱭ ᱠᱟᱱᱟ ᱡᱮ, "ᱫᱟᱫᱟ, ᱯᱟᱨᱟᱥᱱᱟᱛᱷ ᱯᱟᱦᱟᱲ ᱠᱮ ᱞᱤᱭᱮ ᱟᱯ ᱵᱤᱫᱷᱟᱱ ᱥᱚᱵᱷᱟ ᱢᱮ ᱠᱩᱪ ᱵᱳᱞᱤᱭᱮ ᱱᱟ᱾" ᱦᱮᱸ᱾ ᱮᱱᱠᱷᱟᱱ ᱩᱱᱤ ᱢᱮᱱᱟ, "ᱴᱷᱤᱠ ᱦᱮ, ᱟᱜᱟᱨ ᱠᱤᱛᱱᱟ ᱫᱤᱱ ᱠᱟ ᱥᱮᱥᱚᱱ ᱦᱮ, ᱦᱟᱢ ᱩᱥᱢᱮ ᱪᱤᱱᱦᱤᱛ ᱠᱟᱨᱮᱝᱜᱮ", ᱢᱚᱛᱞᱚᱵ ᱥᱮᱥᱚᱱ ᱪᱟᱞᱟᱜᱼᱟ ᱥᱮ ᱚᱸᱰᱮ ᱢᱟ᱾ ᱦᱮᱸ, ᱦᱮᱸ᱾ ᱟᱨ ᱟᱹᱵᱤᱱᱟᱜ ᱯᱟᱞᱤ ᱵᱟᱝ ᱦᱮᱡ ᱞᱮᱠᱷᱟᱱ ᱪᱤᱠᱟᱹ ᱵᱤᱱ ᱨᱚᱲᱟ? ᱦᱮᱸ, ᱦᱮᱸ, ᱮᱱᱠᱷᱟᱱ ᱦᱮᱸ᱾ ᱩᱱᱤ ᱠᱟᱱᱟ, ᱱᱩᱭ ᱫᱚ ᱱᱮᱛᱟ ᱠᱟᱱᱟᱭ ᱥᱮ ᱵᱷᱟᱜᱽᱣᱟᱱ ᱠᱟᱱᱟᱭ, ᱢᱟᱱᱮ ᱢᱤᱫ ᱦᱤᱥᱟᱹᱵ ᱛᱮ᱾ ᱦᱮᱸ᱾ ᱟᱨ ᱵᱟᱫ ᱵᱟᱹᱠᱤ ᱱᱮᱛᱟ ᱫᱚ ᱪᱤᱠᱟᱹᱭᱮᱫᱼᱟ ᱠᱚ? ᱟᱨᱮ, ᱠᱚᱢ ᱥᱮ ᱠᱚᱢ ᱢᱤᱫᱴᱤᱡ ᱩᱭᱦᱟᱹᱨ ᱯᱮ, ᱡᱷᱟᱲᱠᱷᱚᱸᱰ ᱨᱟᱡᱽ ᱟᱹᱫᱤᱵᱟᱹᱥᱤ ᱢᱩᱞᱵᱟᱥᱤ ᱞᱟᱹᱜᱤᱫ ᱟᱞᱟᱜᱽ ᱟᱠᱟᱱᱟ, ᱭᱟᱱᱤ ᱠᱤ ᱢᱚᱛᱞᱚᱵ ᱱᱚᱝᱠᱟ ᱠᱟᱱᱟ, ᱢᱚᱛᱞᱚᱵ ᱟᱯ ᱥᱮᱨ ᱦᱮᱸ᱾ ᱦᱮᱸ, ᱦᱮᱸ᱾ तो आपको चमड़ी दूसरा दे देंगे तो आप ये शेर बन जाइएगा। उनका राजा का नाम से दिया गया है, ऊपर में चमड़ी दे के ढाक दिया उसको। ᱦᱮᱸ, ᱦᱮᱸ, ᱦᱮᱸ᱾ ᱛᱚ ᱱᱚᱜᱼᱚ ᱱᱟ ᱜᱮᱞᱤᱧ ᱢᱮᱱᱟ, ᱥᱤᱮᱢ ᱦᱮᱢᱚᱱᱛ ᱥᱚᱨᱮᱱ ᱠᱚᱢ ᱥᱮ ᱠᱚᱢ, ᱟᱨᱮ ᱮᱠ ᱵᱟᱨ ᱛᱚ ᱜᱷᱳᱥᱱᱟ ᱠᱟᱨ ᱫᱚ, ᱟᱜᱟᱨ ᱦᱟᱨᱤᱭᱮᱜᱟ ᱠᱤ ᱡᱤᱛᱤᱭᱮᱜᱟ ᱵᱟᱫ ᱢᱮ ᱫᱮᱠᱷᱟ ᱡᱟᱭᱮᱜᱟ᱾ ᱦᱮᱸ, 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 ᱦᱮᱸ᱾ ᱱᱩᱭ ᱫᱚ ᱪᱮᱫ ᱵᱚᱛᱚᱨ ᱠᱟᱱᱟᱭ? ᱥᱟᱱᱛᱟᱲ ᱞᱟᱹᱜᱤᱫ ᱠᱚ ᱢᱮᱱᱟᱜ ᱠᱚᱣᱟ᱾ ᱢᱤᱫ ᱫᱤᱱ ᱤᱭᱩᱴᱩᱵᱽ ᱨᱮᱧ ᱧᱮᱞᱮᱫ ᱛᱟᱦᱮᱱᱟ, ᱩᱱᱤ ᱦᱚᱸ ᱚᱱᱟ ᱠᱚᱜᱮᱭ ᱢᱮᱱᱫᱟ᱾ ᱟᱫᱚ ᱢᱮᱱᱫᱟ, "ᱟᱯᱮ ᱱᱚᱛᱮ ᱠᱷᱚᱡ ᱯᱮ ᱚᱱᱟ ᱯᱮ ᱥᱟᱢᱟᱝ ᱤᱧᱟ ᱛᱚᱵᱮ ᱛᱚ᱾" ᱟᱫᱚ ᱚᱸᱰᱮᱧ ᱧᱮᱞ ᱮᱫᱟ᱾ ᱦᱮᱸ᱾ ᱟᱨᱮ, 37 ᱦᱚᱲ, 37 ᱯᱚᱭᱮᱱᱴ ᱛᱤᱱᱟᱹᱜ ᱦᱚᱲ ᱠᱚ ᱨᱚᱲᱮᱫᱼᱟ ᱥᱟᱱᱛᱟᱲ ᱛᱮ, ᱮᱱᱦᱚᱸ ᱨᱟᱡᱽ ᱵᱷᱟᱥᱟ ᱵᱟᱭ ᱧᱟᱢᱚᱜ ᱠᱟᱱᱟ᱾ ᱡᱟᱦᱟᱸ 2.5% ᱦᱚᱲ ᱠᱚ ᱨᱚᱲᱮᱫᱼᱟ ᱤᱭᱟᱹᱛᱮ, ᱩᱱᱠᱩᱣᱟᱜ ᱨᱚᱲ ᱦᱤᱡᱩᱜ ᱞᱟᱹᱜᱤᱫ ᱱᱚᱰᱮ, ᱤᱭᱟᱹ, ᱡᱷᱟᱲᱠᱷᱚᱸᱰ ᱨᱮ᱾ ᱦᱮᱸ, ᱦᱮᱸ, ᱦᱮᱸ᱾ ᱮᱱᱠᱷᱟᱱ ᱱᱚᱣᱟ ᱵᱟᱭ ᱡᱩᱛᱩᱜᱼᱟ᱾ ᱮᱱᱠᱷᱟᱱ ᱨᱟᱢᱫᱟᱥ ᱥᱚᱨᱮᱱᱟᱜ ᱢᱤᱫ ᱫᱤᱱ ᱠᱚᱢᱯᱞᱮᱱ ᱞᱤᱧ ᱧᱮᱞ ᱠᱮᱫᱟ, ᱤᱭᱟᱹ ᱨᱮ, ᱠᱩᱞᱤ ᱠᱮᱫᱮᱭᱟ ᱠᱚ ᱱᱟᱦᱟᱜ ᱢᱤᱰᱤᱭᱟ ᱴᱷᱮᱱ ᱠᱚ᱾ ᱦᱮᱸ᱾ ᱮᱱᱠᱷᱟᱱ ᱢᱮᱛᱟᱭ ᱠᱟᱹᱱᱟᱹᱧ, ᱛᱚᱵᱮ ᱩᱱᱤ ᱤᱭᱟᱹ ᱠᱚᱢᱮᱱᱴ ᱤᱧ ᱚᱞ ᱟᱫᱮ ᱛᱟᱦᱮᱸᱫ ᱡᱮ, ᱛᱚᱵᱮ ᱨᱟᱢᱫᱟᱥ ᱫᱟ, माननीय शिक्षा मंत्री, ये 24 जिला है, 24 को भाषा मैनिफेस्टो में लगा, ये रख दीजिए। ᱮᱱᱠᱷᱟᱱ ᱟᱢ ᱠᱚᱢ ᱥᱮ ᱠᱚᱢ ᱮᱠ ᱨᱟᱡᱽ ᱛᱚ ᱮᱠ ᱵᱷᱟᱥᱟ ᱦᱳᱱᱟ ᱪᱟᱦᱤᱭᱮ ᱱᱟ᱾ ᱦᱮᱸ, ᱦᱮᱸ, ᱦᱮᱸ᱾ ᱛᱟᱢᱤᱞᱱᱟᱰᱩ ᱨᱮᱫᱚ ᱡᱚᱛᱚ ᱦᱚᱲ ᱢᱮᱱᱟᱜ ᱠᱚᱜᱮᱭᱟ, ᱟᱨ ᱵᱟᱝᱜᱟᱞ ᱨᱮᱦᱚᱸ ᱡᱚᱛᱚ ᱦᱚᱲ ᱢᱮᱱᱟᱜ ᱠᱚᱣᱟ, ᱵᱤᱦᱟᱨ ᱨᱮᱦᱚᱸ ᱡᱚᱛᱚ ᱦᱚᱲ ᱢᱮᱱᱟᱜ ᱠᱚᱣᱟ, ᱢᱮᱱᱠᱷᱟᱱ ᱢᱤᱫᱴᱤᱡ ᱜᱮ ᱨᱟᱡᱽ ᱢᱟ ᱪᱟᱞᱟᱜ ᱠᱟᱱᱟ ᱥᱮ, ᱵᱤᱦᱟᱨ ᱨᱮᱫᱚ ᱵᱟᱭ ᱪᱟᱹᱞᱩ ᱠᱟᱱᱟ ᱚᱠᱟᱴᱟᱜ ᱵᱷᱟᱥᱟ ᱦᱚᱸ᱾ ᱵᱟ, ᱵᱟ᱾ ᱛᱚ ᱫᱟᱫᱟ, ᱟᱹᱞᱤᱧ ᱥᱮᱱ ᱠᱷᱚᱱ ᱱᱟᱦᱟᱜ ᱡᱟᱦᱟᱱᱟᱜ ᱛᱤᱱᱟᱹᱜ ᱥᱚᱢᱚᱭ ᱞᱤᱧ ᱡᱚᱢ ᱠᱮᱫ ᱛᱟᱵᱤᱱᱟ, ᱚᱱᱟ ᱦᱤᱥᱟᱹᱵ ᱤᱠᱟᱹ ᱠᱟᱹᱞᱤᱧᱟ ᱵᱤᱱ, ᱡᱚᱦᱟᱨ ᱜᱮ᱾ ᱦᱮᱸ, ᱟᱹᱰᱤ ᱟᱹᱰᱤ ᱡᱚᱦᱟᱨ, ᱟᱹᱰᱤ ᱟᱹᱰᱤ ᱥᱟᱨᱦᱟᱣ᱾ ᱟᱫᱚ ᱛᱟᱦᱚᱞᱮ ᱫᱤᱞᱞᱤ ᱯᱮ ᱪᱟᱞᱟᱜ ᱠᱷᱟᱱ ᱫᱮᱞᱟ, ᱥᱟᱱᱛᱟᱲ ᱞᱮᱠᱟ ᱠᱟᱛᱮ ᱵᱚᱱ ᱪᱟᱞᱟᱣ ᱦᱮᱡ ᱞᱮᱱ ᱜᱮ᱾ ᱦᱮᱸ, ᱨᱚᱯᱚᱲ ᱠᱟᱱᱟ ᱞᱤᱧ ᱱᱤᱛᱚᱜ ᱱᱟᱦᱟᱜ, ᱦᱮᱸ, ᱟᱹᱞᱤᱧ ᱥᱟᱞᱟᱜ ᱢᱮᱱᱟᱜ ᱠᱚᱣᱟ ᱯᱩᱱ ᱦᱚᱲ ᱜᱟᱱ ᱡᱚᱴᱟᱣ ᱢᱮᱱᱟᱜ ᱠᱚᱣᱟ ᱱᱤᱛᱚᱜ ᱱᱟᱦᱟᱜ ᱞᱤᱧ ᱜᱟᱞᱢᱟᱨᱟᱜᱼᱟ᱾ ᱪᱚᱞᱚ᱾ ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ ᱡᱚᱦᱟᱨ, ᱡᱚᱦᱟᱨ᱾ ᱟᱫᱚ ᱤᱧ ᱯᱟᱦᱴᱟ ᱥᱮᱱ ᱠᱷᱚᱱ ᱫᱚ ᱱᱚᱝᱠᱟᱭᱮᱫ ᱠᱚᱣᱟᱹᱧ, ᱚᱱᱟ ᱯᱮᱱᱴ ᱥᱟᱨᱴ ᱫᱚ ᱢᱟᱹᱡᱷᱤ ᱵᱟᱵᱟ ᱠᱚ ᱵᱟᱹᱧ ᱦᱚᱨᱚᱜ ᱦᱚᱪᱚᱭᱮᱫ ᱠᱚᱣᱟ, ᱥᱟᱫᱟ ᱫᱷᱩᱛᱤ ᱦᱚᱨᱚᱜᱽ ᱢᱮ ᱟᱨ ᱥᱟᱫᱟ ᱯᱟᱜᱽᱲᱤ ᱦᱚᱨᱚᱜᱽ ᱢᱮ᱾ ᱵᱩᱡᱽ ᱫᱟᱢ? ᱦᱮᱸ, ᱚᱱᱟ ᱯᱮᱱᱴ ᱥᱟᱨᱴ ᱛᱮᱜᱮ ᱱᱩᱠᱩ ᱠᱚ ᱢᱟᱱᱮ ᱚᱣᱟᱥ ᱦᱚᱪᱚ ᱠᱟᱱᱟ᱾ ᱢᱟᱱᱮ ᱱᱚᱣᱟ ᱜᱤᱧ ᱞᱟᱹᱭᱟᱢ ᱠᱟᱱᱟ, 1 ᱛᱟᱹᱨᱤᱠᱷ ᱛᱟᱦᱮᱸ ᱞᱮᱱᱟ ᱠᱷᱚᱨᱥᱚᱶᱟ ᱜᱩᱞᱤ ᱠᱟᱱᱰ, ᱵᱟᱲᱟᱭᱟ ᱥᱮ? ᱦᱮᱸ᱾ ᱠᱷᱚᱨᱥᱚᱶᱟ ᱜᱩᱞᱤ ᱠᱟᱱᱰ ᱨᱮ ᱤᱧᱤᱧ ᱥᱮᱱ ᱞᱮᱱᱟ ᱛᱟᱦᱮᱸᱱ, ᱦᱮᱸ ᱥᱮ? ᱦᱮᱸ, ᱦᱮᱸ᱾ ᱮᱱᱠᱷᱟᱱ ᱢᱤᱫ ᱦᱚᱲ ᱢᱤᱛᱟᱹᱧ ᱠᱟᱱᱟ, "आप लोग जो है ना आदिवासी और मूलवासी, ᱦᱮᱸ᱾ आप लोग का पहचान दूसरा है, लेकिन आप लोग दूसरा पोशाक से आते हैं ना, तो आप लोग क्या बोलेंगे, ये बंदर हो जाते हैं।" ᱦᱮᱸ, ᱵᱟᱱᱫᱚᱨ ᱦᱳ ᱡᱟᱛᱟ ᱦᱮ᱾ ऑल आदिवासी का एकदम लीजिएगा ना। ᱦᱮᱸ, ᱦᱮᱸ, ᱦᱮᱸ᱾ तो आप लोग का पोशाक, आप लोग अपना पोशाक लगाइए, आप शेर बनिएगा। आप तो दूसरा पोशाक से आते हैं तो बंदर ना बनिएगा। ᱦᱮᱸ, ᱮᱭ ᱛᱚ, ᱢᱟᱱᱮ ᱡᱟᱥᱴ ᱞᱟᱭᱤᱠ ᱵᱟᱸᱫᱚᱨ, ᱢᱟᱱᱠᱤ᱾ ᱦᱮᱸ᱾ ᱦᱮᱸ᱾ ᱛᱚ, ᱴᱷᱤᱠ ᱜᱮᱭᱟ ᱫᱟᱫᱟ, ᱦᱮᱸ ᱥᱮ, ᱤᱧ ᱦᱚᱸ ᱠᱟᱹᱴᱤᱡ ᱱᱚᱝᱠᱟ ᱠᱟᱹᱴᱤᱡ ᱥᱚᱢᱚᱭ ᱠᱚ ᱨᱚᱯᱚᱲ ᱟᱵᱚᱱ ᱟᱨᱚ ᱜᱮ, ᱦᱮᱸ ᱥᱮ, ᱨᱚᱯᱚᱲ ᱟᱵᱚᱱ᱾ ᱦᱮᱸ, ᱦᱮᱸ, ᱟᱫᱚ ᱚᱱᱮ ᱚᱱᱠᱟᱭᱮᱫ ᱠᱚ, ᱚᱱᱮ ᱚᱱᱟ ᱦᱟᱹᱛᱤ ᱡᱟᱸᱜᱟ, ᱢᱟᱱᱮ ᱯᱮᱱᱴ ᱥᱟᱨᱴ ᱦᱚᱨᱚᱜ ᱠᱟᱛᱮ ᱜᱮ ᱟᱵᱚᱨᱮᱱ ᱢᱟᱹᱡᱷᱤ ᱫᱚᱠᱚ ᱟᱫ ᱪᱟᱵᱟᱭᱮᱱᱟ᱾ ᱟᱫᱚ ᱚᱱᱟᱛᱮ ᱱᱮᱛᱟᱨ ᱫᱚ ᱢᱟᱹᱡᱷᱤᱧ ᱵᱟᱪᱷᱟᱣᱮᱫ ᱠᱚᱣᱟ, ᱤᱧ ᱞᱮᱠᱟ ᱮᱠᱫᱚᱢ ᱯᱟᱠᱠᱟ ᱯᱩᱸᱰ ᱯᱟᱴᱷᱟ ᱞᱮᱠᱟ ᱫᱟᱹᱦᱲᱤ ᱯᱮ ᱟᱨ ᱫᱷᱩᱛᱤ ᱦᱚᱨᱚᱜ ᱯᱮ, ᱛᱟᱦᱚᱞᱮ ᱠᱷᱟᱱ ᱯᱟᱠᱠᱟ ᱥᱟᱱᱛᱟᱲ ᱡᱟᱹᱛᱤ ᱥᱟᱹᱨᱤ ᱫᱷᱚᱨᱚᱢᱮᱢ ᱦᱩᱭᱩᱜᱼᱟ᱾ ᱦᱮᱸ, ᱵᱟᱠᱷᱟᱡ ᱫᱚ ᱩᱱᱠᱩ ᱢᱟᱱᱮ ᱚᱱᱠᱟ ᱵᱟᱸᱫᱚᱨ ᱵᱚᱱ ᱡᱟᱭᱜᱟ᱾ ᱦᱮᱸ᱾ ᱴᱷᱤᱠ ᱜᱮᱭᱟ ᱫᱟᱫᱟ, ᱦᱮᱸ, ᱴᱷᱤᱠ ᱜᱮᱭᱟ, ᱨᱚᱯᱚᱲ ᱟᱵᱚᱱ ᱦᱟᱸᱜ᱾ ᱴᱷᱤᱠ ᱜᱮᱭᱟ, ᱢᱟ, ᱟᱹᱰᱤ ᱟᱹᱰᱤ ᱥᱟᱨᱦᱟᱣ, ᱢᱟ, ᱥᱟᱹᱨᱤ ᱫᱷᱚᱨᱚᱢ ᱥᱟᱹᱨᱤ ᱢᱟᱱᱚᱛ, ᱡᱚᱦᱟᱨ ᱜᱮ᱾ ᱟᱢ ᱥᱟᱞᱟᱜ ᱨᱚᱯᱚᱲ ᱠᱟᱛᱮ ᱠᱟᱹᱴᱤᱡ ᱠᱩᱥᱤ ᱫᱷᱟᱨᱟᱧ ᱵᱩᱡᱷᱟᱹᱣ ᱠᱮᱜᱼᱟ᱾ ᱡᱟᱦᱟᱸ ᱛᱤᱥ ᱮᱢ ᱨᱚᱯᱚᱲ ᱜᱮᱭᱟ ᱥᱮ? ᱦᱮᱸ, ᱟᱫᱚ ᱚᱱᱠᱟ ᱥᱩᱡᱳᱜᱽ ᱤᱧ ᱧᱟᱢ ᱞᱮᱠᱷᱟᱡ ᱡᱚᱛᱚ ᱦᱚᱲ ᱜᱮ ᱥᱩᱡᱳᱜᱽ ᱤᱧ ᱮᱢᱟ ᱵᱚᱱ ᱜᱮᱭᱟ᱾ ᱦᱮᱸ᱾ ᱦᱮᱸ ᱛᱚ, ᱠᱚᱭ ᱦᱩᱭᱩᱜᱼᱟ ᱥᱚᱢᱚᱭ ᱠᱚ ᱡᱩᱫᱤ ᱧᱟᱢᱚᱜ ᱠᱷᱟᱱ᱾ ᱦᱮᱸ, ᱦᱮᱸ, ᱦᱮᱸ᱾ ᱴᱷᱤᱠ ᱛᱚᱵᱮ ᱢᱟ, ᱦᱮᱸ, ᱫᱚᱦᱚᱭ ᱢᱟ᱾ ᱦᱮᱸ, ᱢᱟ, ᱥᱤᱸᱜᱟᱹᱲ ᱵᱮᱲᱟ ᱨᱮᱱᱟᱜ ᱥᱟᱹᱨᱤ ᱫᱷᱚᱨᱚᱢ ᱥᱟᱹᱨᱤ ᱢᱟᱱᱚᱛ, ᱡᱚᱦᱟᱨ ᱜᱮ᱾